ᱱᱩᱭ ᱫᱚ ᱛᱟᱞᱮ ᱦᱤᱨᱳᱭᱤᱱ, ᱱᱩᱭ ᱫᱚ ᱛᱟᱞᱮ ᱦᱤᱨᱳᱭᱤᱱ ᱥᱤᱢᱟ ᱢᱟᱱᱰᱤ ᱟᱨ ᱟᱠᱚᱣᱟᱜ ᱵᱟᱨ ᱛᱟᱞᱟ ᱦᱟᱥᱟ ᱚᱲᱟᱜ ᱛᱟᱭᱚᱢ ᱨᱮ ᱢᱮᱱᱟᱜᱼᱟ, ᱚᱸᱰᱮ ᱵᱚᱱ᱾ ᱤᱧ ᱱᱤᱛᱚᱝ ᱢᱤᱱᱟᱹᱧᱟ ᱟᱹᱛᱩ ᱨᱮ, ᱢᱮᱱᱠᱷᱟᱱ ᱟᱵᱚ ᱵᱷᱟᱨᱚᱛ ᱫᱤᱥᱚᱢ ᱨᱮᱭᱟᱜ ᱟᱹᱛᱩ ᱫᱚ ᱵᱟᱝᱟ, ᱵᱟᱝᱞᱟᱫᱮᱥ ᱟᱹᱛᱩ ᱨᱮ᱾ ᱮᱠᱪᱩᱭᱮᱞᱤ, ᱤᱧ ᱱᱤᱛᱚᱜ ᱢᱤᱱᱟᱹᱧᱟ ᱟᱹᱛᱩ ᱨᱮ, ᱟᱵᱚ ᱵᱷᱟᱨᱚᱛ ᱫᱤᱥᱚᱢ ᱟᱹᱛᱩ ᱫᱚ ᱵᱟᱝᱟ, ᱵᱟᱝᱞᱟᱫᱮᱥ ᱟᱹᱛᱩ ᱨᱮ᱾ ᱟᱨ ᱵᱟᱝᱞᱟᱫᱮᱥ ᱟᱹᱛᱩ ᱨᱮ ᱛᱮᱦᱮᱧ ᱢᱤᱫᱴᱟᱝ ᱠᱚᱞᱟᱵᱚᱨᱮᱥᱚᱱ ᱤᱱᱰᱤᱭᱟ ᱵᱟᱝᱞᱟᱫᱮᱥ ᱢᱮᱥᱟ ᱠᱟᱛᱮ ᱢᱤᱫᱴᱟᱝ ᱥᱩᱴ ᱞᱮ ᱫᱚᱦᱚ ᱟᱠᱟᱫᱼᱟ, ᱢᱤᱭᱩᱡᱤᱠ ᱵᱷᱤᱰᱤᱭᱳ᱾ ᱟᱯᱮ ᱵᱟᱲᱟᱭ ᱜᱮᱭᱟ ᱯᱮ, ᱵᱟᱝᱞᱟᱫᱮᱥ ᱨᱮᱫᱚ ᱩᱱᱟᱹᱜ ᱤᱱᱰᱟᱥᱴᱨᱤ, ᱥᱟᱱᱛᱟᱲᱤ ᱤᱱᱰᱟᱥᱴᱨᱤ ᱜᱨᱳ ᱵᱟᱭ ᱜᱨᱳ ᱟᱠᱟᱱᱟ᱾ ᱟᱨ ᱱᱚᱣᱟ ᱯᱟᱦᱴᱟ ᱠᱷᱚᱱ ᱢᱟᱱᱮ ᱩᱱᱟᱹᱜ ᱱᱟᱯᱟᱭ ᱵᱷᱤᱰᱤᱭᱳ ᱵᱟᱠᱚ ᱵᱮᱱᱟᱣᱟ᱾ ᱚᱱᱟ ᱠᱷᱟᱹᱛᱤᱨ ᱠᱤᱪᱷᱩ ᱜᱟᱱ ᱥᱮᱨᱮᱧ ᱤᱱᱰᱤᱭᱟ ᱠᱷᱚᱱ ᱟᱹᱜᱩ ᱠᱟᱛᱮ ᱟᱨ ᱤᱧ ᱢᱟᱲᱟᱝ ᱢᱤᱭᱩᱡᱤᱠ ᱵᱷᱤᱰᱤᱭᱳᱧ ᱵᱮᱱᱟᱣ ᱛᱟᱦᱮᱸᱫ, ᱛᱚ ᱤᱧ ᱟᱭᱢᱟ ᱫᱤᱱ ᱠᱷᱚᱱᱤᱧ ᱵᱟᱹᱜᱤ ᱞᱮᱜᱼᱟ᱾ ᱛᱚ ᱱᱤᱭᱟᱹ ᱫᱷᱟᱣ ᱤᱧ ᱪᱮᱥᱴᱟ ᱟᱠᱟᱫ ᱡᱮ ᱵᱟᱝᱞᱟᱫᱮᱥ ᱨᱮᱦᱚᱸ ᱢᱤᱫᱴᱟᱝ ᱠᱳᱣᱟᱞᱤᱴᱤᱧ ᱵᱤᱞᱰ ᱦᱚᱴᱚ ᱠᱟᱜᱼᱟ, ᱡᱟᱦᱟᱸ ᱫᱚ ᱢᱟᱱᱮ ᱵᱮᱥ ᱫᱷᱟᱨᱟ ᱢᱤᱫᱴᱟᱝ ᱢᱤᱭᱩᱡᱤᱠ ᱵᱷᱤᱰᱤᱭᱳᱧ ᱵᱮᱱᱟᱣ ᱦᱚᱴᱚ ᱠᱟᱜᱼᱟ᱾ ᱮᱠᱪᱩᱭᱮᱞᱤ ᱢᱤᱫᱴᱟᱝ ᱢᱤᱭᱩᱡᱤᱠ ᱵᱷᱤᱰᱤᱭᱳᱧ ᱵᱮᱱᱟᱣ ᱦᱚᱴᱚ ᱠᱟᱜᱼᱟ, ᱡᱟᱦᱟᱸ ᱫᱚ ᱮᱠᱪᱩᱭᱮᱞᱤ ᱵᱮᱥ ᱥᱴᱳᱨᱤ ᱛᱟᱦᱮᱸ ᱠᱚᱜ ᱢᱟ, ᱵᱮᱥ ᱢᱤᱭᱩᱡᱤᱠ ᱛᱟᱦᱮᱸ ᱠᱚᱜ ᱢᱟ, ᱵᱮᱥ ᱥᱠᱨᱤᱱ ᱯᱞᱮ ᱟᱨ ᱵᱮᱥ ᱟᱨ ᱠᱚ ᱮᱠᱴᱤᱝ ᱠᱟᱜ ᱢᱟ ᱚᱱᱠᱟᱱᱟᱜ᱾ ᱛᱟᱦᱚᱞᱮ ᱱᱮᱠᱥᱴ ᱡᱟᱦᱟᱸ ᱟᱠᱚᱨᱮᱱ ᱵᱟᱝᱞᱟᱫᱮᱥ ᱨᱮ ᱢᱤᱭᱩᱡᱤᱠ ᱵᱷᱤᱰᱤᱭᱳ ᱠᱚ ᱵᱮᱱᱟᱣᱟ ᱤᱧ ᱥᱮᱱ ᱯᱚᱨᱮ, ᱚᱱᱟ ᱠᱷᱚᱱ ᱠᱟᱹᱴᱤᱡ ᱪᱮᱛᱟᱱ ᱞᱮᱵᱮᱞ, ᱵᱟᱝᱠᱷᱟᱱ ᱚᱱᱟ ᱠᱷᱚᱱ ᱠᱟᱹᱴᱤᱡ ᱞᱟᱛᱟᱨ ᱞᱮᱵᱮᱞ ᱠᱚ ᱵᱮᱱᱟᱣ ᱢᱟ, ᱛᱟᱠᱤ ᱩᱱᱠᱩ ᱦᱚᱸᱠᱚ ᱴᱷᱤᱠᱟᱹᱭᱟ ᱡᱮ ᱱᱚᱰᱮᱱ ᱠᱚ ᱜᱤᱫᱽᱨᱟᱹ ᱠᱤ ᱦᱟᱸ ᱵᱮᱥ ᱠᱟᱹᱢᱤᱭᱮᱫᱼᱟ, ᱱᱚᱣᱟ ᱨᱮᱦᱚᱸ ᱠᱟᱹᱢᱤ ᱜᱟᱱᱚᱜ ᱜᱮᱭᱟ, ᱱᱚᱝᱠᱟ ᱠᱳᱣᱟᱞᱤᱴᱤ ᱠᱟᱹᱢᱤ᱾ ᱟᱵᱟᱨ ᱚᱱᱠᱟ ᱩᱭᱦᱟᱹᱨ ᱠᱟᱛᱮ, ᱛᱚ ᱚᱱᱟ ᱫᱚ ᱦᱟᱸᱜ ᱥᱩᱴᱤᱝ ᱥᱮᱫ ᱫᱚ ᱢᱟᱲᱟᱝ ᱛᱟᱭᱚᱢ ᱛᱮᱵᱚᱱ ᱥᱮᱱᱚᱜᱼᱟ᱾ ᱱᱚᱝᱠᱟ ᱠᱤᱪᱷᱩ ᱮᱨᱤᱭᱟ ᱨᱮ ᱤᱧ ᱢᱤᱱᱟᱹᱧᱟ᱾ ᱱᱚᱣᱟ ᱚᱲᱟᱜ ᱠᱚᱫᱚ ᱟᱯᱮ 2023 ᱨᱮᱧ ᱫᱮᱠᱷᱟ ᱩᱫᱩᱜ ᱟᱠᱟᱫ ᱯᱮᱭᱟ᱾ ᱱᱚᱣᱟ ᱚᱲᱟᱜ ᱨᱮᱜᱮ ᱞᱟᱥᱴ ᱴᱟᱭᱤᱢ ᱦᱮᱡ ᱠᱟᱛᱮ ᱵᱚᱱ ᱛᱟᱦᱮᱸ ᱞᱮᱱᱟ, ᱡᱩᱭᱮᱞ ᱛᱟᱠᱚ ᱚᱲᱟᱜ ᱠᱟᱱᱟ᱾ ᱟᱨ ᱱᱚᱰᱮ ᱫᱚ, ᱱᱚᱰᱮᱱᱟᱜ ᱰᱷᱮᱠᱚᱡ ᱯᱮ ᱧᱮᱞ ᱫᱟᱲᱮᱭᱟᱜ ᱠᱟᱱᱟ, ᱱᱚᱝᱠᱟ ᱠᱤᱪᱷᱩ ᱰᱷᱮᱠᱚᱡ ᱢᱮᱱᱟᱜᱼᱟ ᱱᱚᱰᱮᱱᱟᱜ᱾ ᱱᱚᱝᱠᱟ ᱰᱷᱮᱠᱚᱡ ᱟᱵᱚ ᱥᱮᱫᱟᱜ ᱞᱮᱠᱟᱜᱮ, ᱟᱞᱮ ᱵᱷᱚᱫᱨᱚᱠ ᱥᱮᱫ ᱦᱚᱸ ᱱᱚᱝᱠᱟ ᱜᱮ ᱰᱷᱮᱠᱚᱡ ᱫᱚ ᱛᱟᱦᱮᱱᱟ᱾ ᱟᱨ ᱱᱚᱛᱮ ᱫᱚ ᱯᱩᱨᱟᱹ ᱵᱟᱹᱫᱽ ᱢᱮᱱᱟᱜᱼᱟ᱾ ᱟᱨ ᱱᱚᱛᱮ ᱢᱟᱲᱟᱝ ᱤᱧ ᱤᱫᱤ ᱧᱚᱜ ᱯᱮᱭᱟ, ᱛᱟᱨᱯᱚᱨᱮ ᱱᱟᱦᱟᱜ ᱮᱠᱪᱩᱭᱮᱞᱤ ᱚᱲᱟᱜ ᱱᱟᱦᱟᱜ ᱤᱧ ᱟᱥᱮᱱ ᱯᱮᱭᱟ, ᱡᱟᱦᱟᱸ ᱚᱲᱟᱜ ᱨᱮ ᱤᱧ ᱱᱟᱦᱟᱜ ᱤᱧ ᱛᱟᱦᱮᱱ ᱠᱟᱱᱟ᱾ ᱟᱨ ᱯᱩᱨᱟᱹ ᱱᱚᱰᱮ ᱛᱮᱦᱮᱧ ᱫᱚ ᱱᱟᱦᱟᱜ ᱟᱹᱛᱩ ᱱᱟᱦᱟᱜ ᱵᱚᱱ ᱫᱟᱬᱟᱱᱟ, ᱥᱩᱴ ᱦᱚᱸ ᱱᱟᱦᱟᱜ ᱵᱚᱱ ᱥᱮᱱᱚᱜᱼᱟ ᱱᱟᱦᱟᱜ᱾ ᱟᱨ ᱱᱚᱣᱟ ᱫᱚ ᱵᱩᱥᱩᱵ ᱜᱟᱫᱟ ᱠᱟᱱᱟ, ᱡᱟᱦᱟᱸ ᱫᱚ ᱮᱠᱪᱩᱭᱮᱞᱤ ᱦᱩᱲᱩ ᱫᱟᱞ ᱯᱚᱨᱮ, ᱦᱩᱲᱩ ᱢᱟᱸᱰᱟ ᱯᱚᱨᱮ ᱠᱚ ᱫᱚᱦᱚ ᱟᱠᱟᱫᱟ᱾ ᱟᱨ ᱱᱚᱰᱮ ᱢᱮᱨᱚᱢ ᱢᱟ ᱟᱵᱚ ᱥᱮᱫ ᱞᱮᱠᱟᱜᱮ, ᱢᱮᱨᱚᱢ ᱢᱟ ᱜᱚᱴᱟ ᱯᱟᱲᱟ ᱨᱮᱱ ᱢᱮᱨᱚᱢ ᱜᱮᱠᱚ ᱥᱚᱢᱟᱱ ᱜᱮᱭᱟ, ᱦᱚᱲ ᱜᱮ ᱵᱷᱮᱜᱟᱨ ᱵᱷᱮᱜᱟᱨ ᱧᱚᱜ ᱠᱚ ᱧᱮᱞᱚᱜᱼᱟ᱾ ᱟᱨ ᱱᱚᱜᱼᱚ ᱱᱚᱰᱮ ᱫᱚ ᱥᱩᱠᱨᱤ ᱢᱮᱱᱟᱜ ᱠᱤᱱᱟ ᱵᱟᱨᱭᱟ, ᱡᱟᱦᱟᱸᱭ ᱠᱤᱱᱟᱜ ᱫᱚ ᱯᱟᱥᱯᱳᱨᱴ ᱢᱟ ᱱᱟᱦᱟᱜ ᱵᱟᱭ ᱞᱟᱜᱟᱜᱼᱟ, ᱵᱷᱟᱹᱵᱤ ᱤᱧ ᱤᱱᱰᱤᱭᱟ ᱛᱤᱧ ᱤᱫᱤ ᱠᱤᱱᱟ᱾ ᱥᱩᱠᱨᱤᱭᱟᱜ ᱫᱚ ᱪᱮᱫ ᱯᱟᱥᱯᱳᱨᱴ ᱞᱟᱜᱟᱜᱼᱟ? ᱥᱩᱠᱨᱤ ᱢᱟ ᱯᱟᱥᱯᱳᱨᱴ ᱵᱟᱭ ᱞᱟᱜᱟᱜᱼᱟ, ᱮᱱᱠᱷᱟᱱ ᱵᱟᱨᱭᱟ ᱠᱷᱚᱱ ᱢᱤᱫᱴᱟᱝ ᱫᱚᱧ ᱜᱚᱜ ᱛᱚᱨᱟᱭᱟ ᱤᱱᱰᱤᱭᱟ ᱛᱮ, ᱵᱩᱡᱷᱟᱹᱣ ᱠᱮᱜᱼᱟ ᱯᱮ? ᱟᱨ ᱱᱚᱰᱮ ᱠᱚ ᱫᱟᱜ ᱠᱚ ᱟᱹᱜᱩᱭᱮᱫᱼᱟ, ᱱᱚᱝᱠᱟᱛᱮ ᱢᱚᱴᱚᱨ ᱛᱮ ᱫᱟᱜ ᱦᱤᱡᱩᱜ ᱠᱟᱱᱟ, ᱱᱚᱝᱠᱟᱛᱮ ᱵᱟᱹᱫᱽ ᱛᱮ ᱥᱮᱱᱚᱜ ᱠᱟᱱᱟ᱾ ᱱᱚᱣᱟ ᱫᱚ ᱥᱚᱵᱽᱡᱤ ᱠᱚ ᱪᱟᱥ ᱟᱠᱟᱫᱟ ᱱᱚᱝᱠᱟ ᱛᱮᱫᱚ, ᱟᱨ ᱦᱟᱱᱛᱮ ᱫᱚ ᱦᱩᱲᱩ ᱠᱚ ᱪᱟᱥ ᱟᱠᱟᱫᱟ᱾ ᱢᱟᱱᱮ ᱵᱟᱝᱞᱟᱫᱮᱥ ᱨᱮᱫᱚ 12 ᱢᱟᱥ ᱪᱟᱥ ᱥᱮᱱᱚᱜᱼᱟ᱾ ᱢᱟᱱᱮ ᱦᱩᱲᱩ ᱦᱚᱸ ᱵᱟᱨ ᱫᱚᱢ ᱠᱚ ᱪᱟᱥᱟ, ᱟᱨ ᱵᱤᱞᱟᱹᱛᱤ ᱵᱮᱸᱜᱟᱲ ᱦᱟᱱᱟ ᱱᱟᱣᱟ ᱠᱚ ᱪᱟᱥᱟ᱾ ᱱᱚᱰᱮᱱ ᱠᱚ ᱦᱚᱲ ᱫᱚ ᱚᱞᱢᱳᱥᱴ ᱪᱟᱥ ᱪᱮᱛᱟᱱ ᱨᱮᱜᱮ ᱰᱤᱯᱮᱱᱰᱮᱱᱥᱤ ᱢᱮᱱᱟᱜᱼᱟ᱾ ᱚᱞᱢᱳᱥᱴ ᱦᱚᱲ ᱪᱟᱥ ᱛᱮᱜᱮ ᱠᱚ ᱟᱹᱥᱩᱞᱚᱜᱼᱟ᱾ ᱡᱟᱹᱥᱛᱤ ᱦᱚᱲ ᱴᱷᱮᱱ ᱡᱚᱵ ᱵᱟᱹᱱᱩᱜ ᱟᱹᱱᱤᱡ, ᱤᱭᱟᱹ ᱵᱟᱹᱱᱩᱜ ᱟᱹᱱᱤᱡ᱾ ᱛᱚ ᱟᱹᱰᱤ ᱚᱞᱚᱜ ᱯᱟᱲᱦᱟᱣ ᱜᱤᱫᱽᱨᱟᱹ ᱦᱚᱸ ᱱᱚᱰᱮ ᱫᱚ ᱱᱤᱛᱚᱝ ᱪᱟᱥᱮᱫᱼᱟ ᱠᱚ, ᱟᱨ 12 ᱢᱟᱥ ᱪᱟᱥ ᱜᱮ ᱥᱮᱱᱚᱜᱼᱟ᱾ ᱟᱨ ᱵᱟᱹᱫᱽ ᱦᱚᱸ ᱟᱹᱰᱤ ᱟᱹᱰᱤ ᱜᱟᱱ ᱛᱟᱠᱚ ᱢᱮᱱᱟᱜᱼᱟ, ᱠᱤᱱᱛᱩ ᱠᱤᱪᱷᱩ ᱠᱤᱪᱷᱩ ᱡᱟᱭᱜᱟ ᱨᱮ ᱵᱟᱹᱫᱽ ᱫᱚ ᱢᱩᱥᱞᱟᱹ ᱠᱚᱠᱚ ᱢᱚᱛᱞᱚᱵ ᱡᱚᱵᱚᱨᱡᱚᱥᱛᱤ ᱠᱚ ᱦᱟᱲᱟᱯᱮᱜᱼᱟ᱾ ᱱᱚᱰᱮ ᱡᱮᱦᱮᱛᱩ ᱦᱚᱲ ᱯᱚᱯᱩᱞᱮᱥᱚᱱ ᱠᱚᱢ ᱜᱮᱭᱟ, ᱛᱚ ᱦᱚᱲᱟᱜ ᱠᱟᱛᱷᱟ ᱩᱱᱟᱹᱜ ᱡᱟᱹᱥᱛᱤ ᱢᱟᱱᱮ ᱱᱚᱰᱮ ᱡᱚᱛᱚ ᱦᱚᱲ ᱜᱮ ᱯᱚᱞᱤᱴᱤᱥᱤᱭᱟᱱ ᱤᱭᱟᱹ ᱠᱚᱦᱚᱸ ᱡᱚᱛᱚ ᱜᱮ ᱢᱩᱥᱞᱟᱹ ᱠᱟᱱᱟ ᱠᱚ᱾ ᱩᱠᱤᱞ ᱦᱩᱭᱮᱱᱟ, ᱛᱷᱟᱱᱟ ᱠᱚᱪᱟᱹᱨᱤ ᱦᱩᱭᱮᱱᱟ, ᱚᱱᱟ ᱠᱷᱟᱹᱛᱤᱨ ᱠᱟᱹᱴᱤᱡ ᱯᱨᱚᱵᱞᱮᱢ ᱠᱚ ᱯᱷᱮᱥᱮᱫ ᱜᱮᱭᱟ, ᱢᱮᱱᱠᱷᱟᱱ ᱟᱭᱢᱟ ᱠᱚ ᱪᱟᱥ ᱜᱮᱭᱟ᱾ ᱛᱚ ᱱᱚᱰᱮ ᱫᱟᱜ ᱠᱚ ᱤᱭᱟᱹᱭᱮᱜᱼᱟ, ᱟᱨ ᱱᱚᱛᱮ ᱨᱮ ᱵᱟᱨᱭᱟ ᱰᱟᱝᱨᱟ ᱢᱮᱱᱟᱜ ᱠᱤᱱᱟ, ᱟᱨ ᱦᱟᱱᱛᱮ ᱫᱚ ᱦᱩᱲᱩ ᱵᱟᱹᱫᱽ ᱢᱮᱱᱟᱜᱼᱟ, ᱟᱨ ᱦᱩᱲᱩ ᱵᱟᱹᱫᱽ ᱛᱟᱞᱟ ᱨᱮᱦᱚᱸ ᱮᱠᱪᱩᱭᱮᱞᱤ ᱩᱞ ᱠᱚ ᱪᱟᱥ ᱟᱠᱟᱫᱼᱟ᱾ ᱱᱚᱣᱟ ᱫᱚ ᱢᱩᱱᱜᱟᱹ ᱫᱟᱨᱮ ᱠᱟᱱᱟ, ᱦᱟᱱᱟ ᱰᱤᱰᱷᱟᱹᱲᱤ ᱫᱟᱨᱮ ᱠᱟᱱᱟ, ᱢᱩᱱᱜᱟᱹ ᱦᱚᱸᱠᱚ ᱡᱚᱢ ᱜᱮᱭᱟ ᱱᱚᱰᱮ ᱫᱚ᱾ ᱛᱚ ᱮᱠᱪᱩᱭᱮᱞᱤ ᱦᱩᱲᱩ ᱡᱟᱦᱟᱸ ᱴᱷᱮᱱ ᱠᱚ ᱪᱟᱥ ᱟᱠᱟᱫᱼᱟ, ᱚᱸᱰᱮ ᱠᱷᱚᱱ ᱦᱚᱸ ᱮᱠᱪᱩᱭᱮᱞᱤ ᱦᱩᱲᱩ ᱡᱟᱦᱟᱸ ᱴᱷᱮᱱ ᱠᱚ ᱪᱟᱥ ᱟᱠᱟᱫᱼᱟ, ᱚᱱᱟ ᱛᱟᱞᱟ ᱨᱮᱦᱚᱸ ᱮᱠᱪᱩᱭᱮᱞᱤ ᱱᱩᱠᱩ ᱫᱚ ᱪᱮᱫ ᱠᱚ ᱪᱟᱥ ᱟᱠᱟᱫᱼᱟ ᱵᱟᱲᱟᱭᱟᱯᱮ? ᱦᱩᱲᱩ ᱫᱟᱨᱮ ᱢᱮᱱᱟᱜᱼᱟ, ᱚᱱᱟ ᱛᱟᱞᱟ ᱛᱟᱞᱟ ᱨᱮ ᱤᱭᱟᱹ ᱢᱮᱱᱟᱜᱼᱟ, ᱪᱮᱫ ᱠᱚ ᱢᱮᱛᱟᱜᱟᱜᱼᱟ, ᱩᱞ ᱫᱟᱨᱮ ᱠᱚ ᱨᱚᱦᱚᱭ ᱟᱠᱟᱫᱼᱟ᱾ ᱢᱟᱱᱮ ᱩᱞ ᱦᱚᱸ ᱦᱤᱡᱩᱜ ᱠᱟᱱ ᱫᱤᱱ ᱨᱮ ᱦᱩᱭᱩᱜᱼᱟ, ᱩᱞ ᱵᱟᱜᱟᱱ ᱦᱚᱸ ᱟᱨ ᱦᱩᱲᱩ ᱫᱟᱨᱮ ᱦᱚᱸ᱾ ᱟᱨ ᱮᱠᱪᱩᱭᱮᱞᱤ ᱡᱟᱦᱟᱸ ᱫᱤᱱᱟᱡᱽᱯᱩᱨ ᱨᱮ ᱤᱧ ᱢᱤᱱᱟᱹᱧᱟ, ᱫᱤᱱᱟᱡᱽᱯᱩᱨ ᱮᱨᱤᱭᱟ, ᱱᱚᱰᱮ ᱫᱚ ᱞᱤᱪᱤ ᱟᱨ ᱩᱞ ᱵᱟᱠᱷᱨᱟ ᱫᱚ ᱟᱹᱰᱤ ᱯᱷᱮᱢᱟᱥ ᱜᱮᱭᱟ᱾ ᱟᱨ ᱞᱟᱥᱴ ᱴᱟᱭᱤᱢ ᱢᱤᱫᱴᱟᱝ ᱤᱧ ᱥᱮᱱ ᱞᱮᱱᱟ ᱨᱟᱡᱽᱥᱟᱦᱤ, ᱚᱱᱛᱮ ᱫᱚ ᱩᱞ ᱵᱟᱠᱷᱨᱟ᱾ ᱱᱚᱣᱟ ᱵᱟᱨᱭᱟ ᱮᱨᱤᱭᱟ ᱜᱤᱧ ᱧᱮᱞ ᱟᱠᱟᱫᱼᱟ ᱡᱟᱹᱥᱛᱤ ᱫᱚ᱾ ᱱᱚᱣᱟ ᱫᱚ ᱛᱚᱵᱮ ᱠᱷᱟᱱ ᱚᱲᱟᱜ ᱨᱮᱭᱟᱜ ᱮᱱᱴᱨᱮᱱᱥ, ᱱᱚᱰᱮ ᱯᱟᱨᱣᱟ ᱠᱚ ᱫᱚᱦᱚ ᱟᱠᱟᱫ ᱠᱚᱣᱟ, ᱟᱭᱢᱟ ᱰᱷᱮᱨ ᱢᱮᱱᱟᱜ ᱠᱚᱣᱟ᱾ ᱟᱨ ᱱᱚᱰᱮ ᱫᱚ ᱰᱟᱝᱨᱟ ᱠᱚᱠᱚ ᱛᱚᱞ ᱠᱚᱣᱟ, ᱰᱟᱹᱝᱨᱤ ᱠᱚ᱾ ᱟᱨ ᱱᱚᱝᱠᱟᱛᱮ ᱚᱲᱟᱜ ᱛᱮᱞᱮ ᱵᱚᱞᱚᱭᱮᱱᱟ᱾ ᱟᱭᱢᱟ ᱜᱤᱫᱽᱨᱟᱹ ᱠᱚ ᱦᱮᱡ ᱟᱠᱟᱱᱟ ᱥᱮᱛᱟᱜ ᱨᱮ᱾ ᱟᱨ ᱱᱚᱣᱟᱴᱟᱜ ᱚᱲᱟᱜ ᱨᱮᱫᱚ ᱤᱧᱤᱧ ᱛᱟᱦᱮᱱ ᱠᱟᱱᱟ᱾ ᱱᱚᱰᱮ ᱡᱷᱤᱯ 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 ᱮᱱᱟ ᱱᱚᱣᱟ ᱚᱲᱟᱜ ᱨᱮ᱾ ᱟᱨ ᱱᱚᱣᱟ ᱫᱚ ᱛᱩᱢᱫᱟᱜ, ᱱᱚᱰᱮᱱᱟᱜ ᱴᱟᱢᱟᱠ᱾ ᱛᱩᱢᱫᱟᱜ ᱫᱚ ᱟᱵᱚ ᱥᱮᱫᱟᱜ ᱞᱮᱠᱟᱜ ᱠᱟᱱ ᱜᱮᱭᱟ, ᱚᱱᱛᱮ ᱠᱷᱚᱱ ᱜᱮ ᱯᱟᱞᱮᱫ ᱠᱚ ᱦᱟᱛᱟᱣ ᱟᱠᱟᱫᱟ᱾ ᱟᱨ ᱴᱟᱢᱟᱠ ᱫᱚ ᱱᱚᱰᱮᱱᱟᱜ ᱫᱚ ᱠᱟᱹᱴᱤᱡ ᱜᱮᱭᱟ᱾ ᱛᱚ ᱱᱚᱰᱮ ᱫᱚ ᱮᱠᱪᱩᱭᱮᱞᱤ ᱟᱹᱞᱩ ᱢᱮᱱᱟᱜᱼᱟ᱾ ᱱᱚᱰᱮ ᱫᱚ ᱡᱚᱛᱚ ᱪᱟᱥ ᱠᱟᱛᱮ ᱠᱚ ᱫᱚᱦᱚ ᱠᱟᱫᱟ᱾ ᱱᱚᱰᱮ ᱫᱚ ᱠᱤᱨᱤᱧ ᱠᱟᱛᱮ ᱟᱹᱞᱩ ᱫᱚ ᱵᱟᱠᱚ ᱡᱚᱢᱟ᱾ ᱠᱟᱹᱴᱤᱡ ᱠᱟᱹᱴᱤᱡ ᱜᱩᱞ ᱟᱹᱞᱩ ᱠᱟᱱᱟ᱾ ᱱᱚᱣᱟ ᱫᱚ ᱮᱠᱪᱩᱭᱮᱞ ᱨᱮ ᱜᱩᱞ ᱟᱹᱞᱩ ᱠᱟᱱᱟ, ᱡᱚᱛᱚ ᱟᱹᱞᱩ ᱜᱩᱞᱟᱹᱭ ᱜᱮᱭᱟ᱾ ᱛᱚ ᱱᱚᱣᱟ ᱫᱚ ᱟᱵᱚ ᱥᱮᱫᱟᱜ ᱟᱹᱞᱩ ᱜᱮ, ᱠᱤᱱᱛᱩ ᱥᱟᱭᱤᱡᱽ ᱨᱮ ᱠᱚᱢ ᱜᱮᱭᱟ, ᱜᱩᱴᱤ ᱞᱮᱠᱟ᱾ ᱟᱨ ᱱᱚᱰᱮ ᱢᱤᱫᱴᱟᱝ ᱥᱤᱢ ᱦᱚᱯᱚᱱ ᱥᱮᱛᱟᱜ ᱨᱮ ᱥᱟᱹᱦᱤᱫ ᱟᱠᱟᱱᱟᱭ᱾ ᱢᱟᱱᱮ ᱟᱹᱛᱩ ᱨᱮᱢᱟ ᱥᱤᱢ ᱦᱚᱯᱚᱱ ᱢᱟᱠᱚ ᱜᱚᱡ ᱵᱟᱲᱟᱜ ᱜᱮᱭᱟ, ᱚᱠᱚᱭ ᱪᱚ ᱞᱮᱵᱮᱫ ᱠᱮᱫᱮᱭᱟ ᱥᱮ ᱪᱮᱫ ᱞᱮᱠᱟ᱾ ᱟᱨ ᱱᱚᱰᱮ ᱦᱚᱸ ᱯᱟᱨᱣᱟ ᱧᱮᱞ ᱠᱚᱯᱮ, ᱱᱚᱰᱮ ᱠᱚ ᱫᱚᱦᱚ ᱟᱠᱟᱫ ᱠᱚᱣᱟ᱾ ᱟᱨ ᱱᱚᱰᱮ ᱫᱚ ᱫᱟᱠᱟ ᱠᱚᱠᱚ ᱪᱚᱸᱫᱟᱭᱟ, ᱛᱟᱞᱟᱨᱮ ᱪᱩᱞᱦᱟᱹ ᱢᱮᱱᱟᱜᱼᱟ᱾ ᱱᱚᱣᱟ ᱫᱚ ᱫᱟᱠᱟ ᱚᱲᱟᱜ᱾ ᱟᱨ ᱟᱵᱚ ᱥᱮᱫ ᱞᱮᱠᱟᱜᱮ ᱱᱚᱰᱮ ᱫᱚ ᱡᱚᱱᱚᱜ ᱜᱟᱞᱟᱝ ᱠᱟᱛᱮ ᱠᱚ ᱫᱚᱦᱚ ᱟᱠᱟᱫᱟ, ᱧᱮᱞ ᱯᱮ᱾ ᱱᱚᱣᱟ ᱫᱚ ᱡᱚᱱᱚᱜ ᱢᱮᱱᱟᱜᱼᱟ, ᱡᱚᱛᱚ ᱛᱤ ᱵᱮᱱᱟᱣ ᱪᱤᱨᱩ ᱡᱚᱱᱚᱜ ᱥᱮ ᱪᱮᱫ ᱡᱚᱱᱚᱜ ᱠᱚ ᱢᱮᱱᱟ ᱚᱱᱟ᱾ ᱟᱨ ᱱᱚᱰᱮ ᱫᱚ ᱡᱟᱹᱯᱩᱫ ᱫᱤᱱ ᱠᱚ ᱪᱚᱸᱫᱟᱭᱟ, ᱫᱷᱚᱨᱚ ᱡᱟᱹᱯᱩᱫ ᱠᱮᱭᱟ᱾ ᱟᱨ ᱯᱟᱹᱴᱭᱟᱹ ᱦᱚᱸ ᱱᱚᱰᱮ ᱧᱮᱞ ᱯᱮ, ᱛᱤ ᱵᱮᱱᱟᱣ ᱯᱟᱹᱴᱭᱟᱹ᱾ ᱟᱨ ᱦᱟᱴᱟᱜ ᱦᱚᱸ ᱟᱵᱚ ᱥᱮᱫ ᱞᱮᱠᱟᱜᱮ ᱥᱟᱱᱛᱟᱲ ᱦᱟᱴᱟᱜ, ᱥᱟᱱᱛᱟᱲ ᱦᱟᱴᱟᱜ ᱫᱚ, ᱥᱟᱱᱛᱟᱲ ᱡᱟᱦᱟᱸ ᱦᱟᱴᱟᱜ ᱠᱚ ᱤᱭᱩᱡᱟ, ᱚᱱᱟ ᱫᱚ ᱟᱹᱰᱤ ᱵᱷᱮᱜᱟᱨ ᱜᱮᱭᱟ᱾ ᱟᱨ ᱚᱱᱟᱜᱮ, ᱟᱨ ᱱᱚᱝᱠᱟ ᱠᱤᱪᱷᱩ ᱚᱲᱟᱜ ᱢᱮᱱᱟᱜᱼᱟ ᱱᱚᱰᱮ, ᱯᱩᱱ ᱠᱚᱬ ᱚᱲᱟᱜ, ᱱᱚᱰᱮ ᱢᱤᱫᱴᱟᱝ, ᱱᱚᱰᱮ ᱢᱤᱫᱴᱟᱝ, ᱱᱚᱰᱮ ᱢᱤᱫᱴᱟᱝ᱾ ᱛᱚ ᱚᱱᱠᱟ ᱚᱲᱟᱜ ᱱᱚᱰᱮ ᱫᱚᱠᱚ ᱵᱮᱱᱟᱣᱟ᱾ ᱟᱨ ᱱᱚᱛᱮ ᱨᱮ ᱢᱮᱱᱟᱜᱼᱟ ᱮᱠᱪᱩᱭᱮᱞᱤ ᱪᱮᱫ ᱠᱚ ᱢᱮᱛᱟᱜᱟᱜᱼᱟ, ᱰᱷᱮᱠᱚᱡ᱾ ᱱᱚᱰᱮ ᱫᱚ ᱰᱷᱮᱠᱚᱡ, ᱡᱩᱭᱮᱞ ᱢᱮᱛᱟᱭ ᱠᱟᱹᱱᱟᱹᱧ, "ᱵᱟᱯᱞᱟᱜ ᱢᱮ, ᱛᱤᱱᱟᱹᱜ ᱫᱤᱱ ᱱᱚᱝᱠᱟ ᱮᱠᱞᱟ ᱮᱠᱞᱟᱢ ᱠᱟᱹᱢᱤᱭᱟ?" ᱵᱩᱡᱷᱟᱹᱣ ᱠᱮᱜᱼᱟ? ᱟᱨ ᱦᱚᱞᱟ ᱦᱮᱡ ᱠᱟᱛᱮ ᱥᱮᱴᱮᱨ ᱮᱱᱟᱞᱤᱧ, ᱯᱩᱨᱟᱹ ᱞᱩᱜᱽᱲᱤ ᱠᱚ ᱥᱚᱠᱛᱚ ᱞᱤᱧ ᱥᱚᱵᱚᱫ ᱠᱮᱜᱼᱟ, ᱡᱟᱦᱟᱸ ᱛᱤᱱᱟᱹᱜ ᱛᱟᱦᱮᱸ ᱞᱮᱱᱟ ᱛᱤᱧ ᱡᱚᱛᱚᱧ ᱥᱚᱵᱚᱫ ᱥᱟᱯᱷᱟ ᱠᱮᱜᱼᱟ᱾ ᱡᱩᱭᱮᱞᱮ ᱜᱚᱲᱚᱣᱟᱫᱤᱧᱟ, ᱡᱚᱛᱟ ᱠᱚᱛᱮᱧ ᱥᱟᱯᱷᱟ ᱠᱮᱜᱼᱟ᱾ ᱟᱨ ᱱᱤᱛᱚᱝ ᱫᱚ ᱱᱟᱦᱟᱜ ᱟᱵᱚ ᱥᱩᱴᱤᱝ ᱵᱟᱠᱷᱨᱟ ᱱᱟᱦᱟᱜ ᱵᱚᱱ ᱚᱰᱚᱠᱚᱜᱼᱟ᱾ ᱚᱱᱟ ᱯᱟᱥᱴᱟ ᱦᱚᱸ ᱵᱟᱨ ᱛᱟᱞᱟ ᱦᱟᱥᱟ ᱨᱮᱭᱟᱜ ᱚᱲᱟᱜ ᱢᱮᱱᱟᱜᱼᱟ, ᱡᱟᱦᱟᱸ ᱠᱚᱫᱚ ᱱᱟᱦᱟᱜ ᱤᱧ ᱩᱫᱩᱜ ᱟᱯᱮᱭᱟ ᱱᱟᱦᱟᱜ᱾ ᱛᱚ ᱥᱮᱱ ᱞᱮᱱ ᱜᱮ ᱱᱟᱦᱟᱜ ᱵᱚᱱ ᱚᱱᱟ ᱟᱨ ᱢᱤᱫᱴᱟᱝ ᱟᱹᱛᱩ, ᱫᱷᱟᱱᱡᱩᱲᱤ ᱟᱹᱛᱩ ᱡᱟᱦᱟᱸ ᱢᱮᱱᱟᱜᱼᱟ, ᱚᱱᱟ ᱟᱹᱛᱩ᱾ ᱛᱚ ᱱᱚᱣᱟ ᱫᱚ ᱟᱨᱟᱣᱩᱱᱰ ᱱᱚᱝᱠᱟ ᱮᱨᱤᱭᱟ ᱠᱟᱱᱟ᱾ ᱟᱨ ᱫᱷᱟᱱᱡᱩᱲᱤ ᱡᱟᱦᱟᱸ ᱢᱮᱱᱟᱜᱼᱟ, ᱤᱧ ᱞᱟᱹᱭ ᱟᱯᱮ ᱠᱟᱱᱟ, ᱚᱸᱰᱮ ᱥᱮᱱ ᱞᱮᱱ, ᱚᱸᱰᱮ ᱱᱟᱦᱟᱜ ᱤᱧ ᱞᱟᱹᱭ ᱟᱯᱮ ᱫᱷᱟᱱᱡᱩᱲᱤ ᱟᱹᱛᱩ ᱧᱩᱛᱩᱢ ᱫᱚ ᱚᱠᱟ ᱠᱷᱚᱱ ᱦᱮᱡ ᱞᱮᱱᱟ᱾ ᱛᱚ ᱱᱚᱣᱟ ᱛᱮᱫᱚ ᱱᱚᱰᱮ ᱫᱚ ᱢᱚᱥᱞᱟ ᱠᱚ ᱡᱟᱦᱟᱱᱟᱜ ᱜᱮ ᱜᱩᱲᱜᱩ ᱫᱷᱤᱨᱤ ᱨᱮ ᱟᱵᱚ ᱵᱚᱱ ᱨᱤᱫᱟ, ᱱᱚᱰᱮ ᱫᱚ ᱱᱚᱣᱟ ᱨᱮᱠᱚ ᱨᱤᱫᱟ, ᱟᱹᱰᱤ ᱪᱚᱨᱚᱠ ᱜᱩᱸᱰᱟᱹᱜ ᱠᱟᱱᱟ᱾ ᱧᱮᱞ ᱯᱮ, ᱜᱨᱟᱭᱱᱰᱟᱨ ᱦᱚᱸ ᱫᱚᱨᱠᱟᱨ ᱵᱟᱝᱟ ᱱᱚᱰᱮ ᱫᱚ᱾ ᱟᱨ ᱱᱚᱛᱮ ᱨᱮᱫᱚ ᱪᱩᱞᱦᱟᱹ ᱛᱟᱠᱚ ᱱᱚᱝᱠᱟ ᱟᱵᱚ ᱥᱮᱫ ᱞᱮᱠᱟ ᱦᱟᱥᱟ ᱪᱩᱞᱦᱟᱹ᱾ ᱛᱚ ᱵᱚᱭᱦᱟ, ᱫᱟᱠᱟ ᱠᱚ ᱡᱚᱢ ᱵᱟᱲᱟ ᱠᱟᱛᱮ ᱚᱰᱚᱠ ᱮᱱᱟᱞᱮ ᱟᱨ ᱱᱚᱰᱮ ᱴᱳᱴᱳ ᱛᱟᱞᱮ ᱦᱮᱡ ᱟᱠᱟᱱᱟ, ᱱᱚᱣᱟ ᱛᱮ ᱱᱟᱜ ᱥᱩᱴᱤᱝ ᱞᱮ ᱥᱮᱱᱚᱜ ᱞᱟᱹᱜᱤᱫ᱾ ᱟᱨ ᱱᱚᱣᱟ ᱫᱚ ᱠᱩᱞᱦᱤ ᱠᱟᱱᱟ ᱟᱹᱛᱩ ᱨᱮᱭᱟᱜ, ᱢᱮᱱᱠᱷᱟᱱ ᱱᱚᱣᱟ ᱫᱚ, ᱱᱚᱰᱮ ᱫᱚ ᱩᱱᱟᱹᱜ ᱟᱭᱢᱟ ᱚᱲᱟᱜ ᱵᱟᱹᱱᱩᱜ ᱟᱹᱱᱤᱡ, ᱢᱮᱱᱠᱷᱟᱱ ᱦᱟᱱᱟ ᱚᱲᱟᱜ, ᱦᱟᱱᱟ ᱴᱚᱞᱟ ᱨᱮᱫᱚ ᱟᱨᱦᱚᱸ ᱚᱲᱟᱜ ᱢᱮᱱᱟᱜᱼᱟ᱾ ᱢᱮᱱᱠᱷᱟᱱ ᱠᱩᱞᱦᱤ ᱨᱮ ᱱᱚᱰᱮ ᱢᱤᱫᱴᱟᱝ ᱫᱚᱠᱟᱱ ᱜᱮ ᱢᱮᱱᱟᱜᱼᱟ, ᱱᱚᱰᱮ ᱯᱟᱱ ᱠᱚ ᱟᱨ ᱯᱩᱸᱜᱤ ᱠᱚ ᱡᱚᱛᱚᱣᱟᱜ ᱠᱚ ᱟᱹᱠᱷᱨᱤᱧᱮᱜᱼᱟ᱾ ᱵᱟᱹᱵᱩ ᱠᱚᱲᱟ ᱯᱟᱱ ᱵᱮᱱᱟᱣᱤᱧ ᱵᱷᱮᱡᱟ ᱟᱠᱟᱫᱮᱭᱟ, ᱦᱟᱯᱮ ᱪᱮᱫ ᱞᱮᱠᱟ ᱵᱮᱱᱟᱣ᱾ ᱟᱭᱢᱟᱢ ᱪᱩᱱᱟᱜ ᱠᱟᱱᱟ ᱥᱮ ᱜᱚᱡᱤᱧᱟᱢ ᱤᱧ ᱫᱚ᱾ ᱦᱮᱸ, ᱜᱚᱴᱟ ᱯᱟᱲᱟ ᱚᱱᱠᱟ ᱫᱚ ᱛᱤ ᱛᱮ, ᱵᱩᱡᱷᱟᱹᱣ ᱠᱮᱜᱼᱟᱢ? ᱟᱨ ᱱᱚᱣᱟ ᱫᱚ ᱯᱟᱱ ᱫᱚᱠᱟᱱ ᱠᱟᱱᱟ᱾ ᱟᱨ ᱱᱚᱰᱮ ᱫᱚ ᱮᱠᱪᱩᱭᱮᱞᱤ ᱵᱷᱟᱹᱲᱤ ᱠᱚ ᱵᱮᱱᱟᱣ ᱟᱠᱟᱫᱟ᱾ ᱱᱚᱣᱟ ᱫᱚ ᱪᱮᱫ ᱯᱮ ᱢᱮᱛᱟᱜᱟᱜᱼᱟ? ᱱᱚᱣᱟ? ᱴᱚᱝ᱾ ᱦᱮᱸ? ᱴᱚᱝ᱾ ᱴᱚᱝ᱾ ᱦᱮᱸ᱾ ᱛᱚ ᱱᱚᱰᱮ ᱫᱚ ᱫᱩᱲᱩᱵ ᱠᱟᱛᱮ ᱠᱚ ᱠᱟᱹᱴᱤᱡ ᱠᱚ ᱴᱟᱭᱤᱢ ᱯᱟᱥ ᱵᱟᱲᱟᱭᱟ᱾ ᱟᱨ ᱱᱚᱰᱮ ᱯᱟᱱ ᱠᱚᱠᱚ ᱡᱚᱢᱟ, ᱱᱚᱰᱮ ᱠᱚ ᱫᱩᱲᱩᱵᱼᱟ ᱟᱹᱛᱩ ᱠᱩᱞᱦᱤ ᱨᱮᱱ ᱠᱚᱲᱟ ᱠᱚ᱾ ᱟᱨ ᱚᱸᱰᱮ ᱢᱤᱫᱴᱟᱝ ᱜᱷᱟᱱᱴᱟᱲ ᱫᱟᱨᱮ ᱦᱩᱭ ᱠᱟᱱᱟ᱾ ᱜᱷᱟᱱᱴᱟᱲ ᱜᱮ ᱥᱮ ᱟᱯᱮ ᱫᱚ ᱪᱮᱫ ᱯᱮ ᱢᱮᱛᱟᱜᱼᱟ? ᱠᱟᱱᱴᱷᱟᱲ ᱜᱮ᱾ ᱠᱟᱱᱴᱷᱟᱲ ᱜᱮ᱾ ᱦᱮᱸ, ᱟᱞᱮ ᱫᱚ ᱜᱷᱟᱱᱴᱟᱲ, ᱟᱯᱮ ᱫᱚ ᱠᱟᱱᱴᱷᱟᱲ᱾ ᱠᱟᱱᱴᱷᱟᱲ, ᱜᱷᱟᱱᱴᱟᱲ ᱥᱚᱢᱟᱱ ᱜᱮᱭᱟ᱾ ᱟᱨ ᱱᱚᱣᱟ ᱫᱚ ᱠᱩᱞᱦᱤ ᱠᱟᱱᱟ᱾ ᱛᱚ ᱮᱠᱪᱩᱭᱮᱞᱤ ᱱᱚᱣᱟ ᱴᱳᱴᱳ ᱛᱮ ᱱᱟᱦᱟᱜ ᱞᱮ ᱥᱮᱱᱚᱜ ᱞᱟᱹᱜᱤᱫ᱾ ᱟᱨ ᱟᱭᱢᱟ ᱦᱚᱲ ᱱᱚᱰᱮ ᱴᱨᱚᱞᱤ ᱛᱮᱠᱚ ᱥᱮᱱᱚᱜᱼᱟ᱾ ᱴᱨᱚᱞᱤ ᱨᱮ ᱵᱮᱴᱨᱤ ᱞᱟᱜᱟᱣ ᱠᱚᱜᱼᱟ ᱟᱨ ᱚᱱᱟ ᱤᱧᱡᱤᱱ ᱞᱟᱜᱟᱣ ᱠᱚᱜᱼᱟ ᱚᱱᱟ ᱴᱨᱚᱞᱤ ᱛᱮ᱾ ᱡᱟᱦᱟᱸ ᱢᱟᱲᱟᱝ ᱫᱚ ᱴᱨᱚᱞᱤ ᱫᱚ ᱚᱠᱟ ᱠᱚ ᱢᱮᱛᱟᱜᱟᱜᱼᱟ? ᱢᱤᱫᱴᱟᱝ ᱫᱚ ᱨᱤᱠᱥᱟ, ᱢᱤᱫᱴᱟᱝ ᱫᱚ ᱴᱨᱚᱞᱤ᱾ ᱨᱤᱠᱥᱟ ᱨᱮᱫᱚ ᱥᱤᱴ ᱛᱟᱦᱮᱱᱟ, ᱫᱩᱲᱩᱵ ᱫᱟᱲᱮᱭᱟᱜᱼᱟ ᱯᱮ᱾ ᱴᱨᱚᱞᱤ ᱨᱮᱫᱚ ᱱᱚᱝᱠᱟ ᱯᱷᱞᱟᱴ ᱜᱮ ᱛᱟᱦᱮᱱᱟ᱾ ᱚᱱᱟ ᱱᱟᱦᱟᱜ ᱤᱧ ᱫᱮᱠᱷᱟᱣ ᱟᱯᱮᱭᱟ᱾ ᱚᱠᱚᱭ ᱠᱚ ᱢᱟᱨᱮ ᱵᱷᱤᱰᱤᱭᱳ ᱠᱚ ᱧᱮᱞ ᱠᱟᱜ ᱩᱱᱠᱩ ᱫᱚᱠᱚ ᱵᱟᱲᱟᱭᱟ, ᱵᱟᱯᱮ ᱵᱟᱲᱟᱭ ᱠᱷᱟᱱ ᱤᱧ ᱩᱫᱩᱜ ᱟᱯᱮᱭᱟ᱾ ᱟᱨ ᱱᱚᱰᱮᱱᱟᱜ ᱦᱚᱨ ᱫᱚ ᱡᱚᱛᱚ ᱤᱴ ᱛᱮ ᱛᱮᱭᱟᱨ ᱟᱠᱟᱱᱟ, ᱤᱴᱟ ᱛᱮ᱾ ᱛᱚ ᱱᱚᱰᱮ ᱫᱚ ᱵᱟᱭ ᱧᱮᱞ ᱪᱤᱱᱦᱟᱹᱜ ᱠᱟᱱᱟ, ᱢᱮᱱᱠᱷᱟᱱ ᱛᱟᱭᱚᱢ ᱛᱮ ᱱᱟᱦᱟᱜ ᱤᱧ ᱩᱫᱩᱜ ᱟᱯᱮᱭᱟ ᱱᱟᱦᱟᱜ᱾ ᱱᱚᱰᱮ ᱫᱚ ᱵᱟᱡᱮᱴ ᱦᱤᱡᱩᱜᱼᱟ ᱤᱴᱟ ᱛᱮ, ᱟᱹᱛᱩ ᱨᱮᱭᱟᱜ ᱦᱚᱨ ᱫᱚ ᱤᱴᱟ ᱛᱮ ᱵᱮᱱᱟᱜᱼᱟ᱾ ᱟᱵᱚ ᱡᱟᱦᱟᱸ ᱞᱮᱠᱟ ᱰᱷᱟᱹᱞᱟᱹᱭᱚᱜᱼᱟ ᱚᱱᱠᱟ ᱫᱚ ᱵᱟᱝ, ᱤᱴ ᱨᱮᱭᱟᱜ᱾ ᱛᱚ ᱚᱱᱟᱜᱮ, ᱪᱚᱞᱚ, ᱱᱚᱝᱠᱟ ᱠᱤᱪᱷᱩ ᱟᱹᱛᱩ ᱢᱮᱱᱟᱜᱼᱟ, ᱥᱮᱱ ᱞᱮᱱ ᱜᱮᱵᱚᱱ᱾ ᱱᱚᱸᱰᱮᱱᱟᱜ ᱴᱨᱚᱞᱤ ᱠᱟᱱᱟ ᱟᱨ ᱯᱩᱨᱟᱹ ᱮᱱᱰᱨᱚᱭᱮᱰ ᱥᱤᱥᱴᱮᱢ ᱢᱮᱱᱟᱜᱼᱟ, ᱧᱮᱞ ᱯᱮ, ᱦᱮᱵᱤ ᱴᱮᱠᱱᱳᱞᱚᱡᱤ᱾ ᱞᱟᱛᱟᱨ ᱨᱮ ᱢᱤᱭᱩᱡᱤᱠ ᱥᱤᱥᱴᱮᱢ ᱢᱮᱱᱟᱜᱼᱟ, ᱵᱮᱴᱨᱤ ᱞᱟᱜᱟᱣ ᱟᱠᱟᱱᱟ᱾ ᱱᱚᱝᱠᱟᱱᱟᱜ ᱴᱨᱚᱞᱤ ᱫᱚ ᱵᱟᱯᱮ ᱧᱮᱞ ᱠᱟᱜᱼᱟ, ᱦᱮᱵᱤ ᱰᱮᱵᱷᱞᱚᱯᱢᱮᱱᱴ᱾ ᱱᱤᱛᱚᱜ ᱟᱞᱮ ᱟᱨ ᱢᱤᱫᱴᱟᱝ ᱚᱲᱟᱜ ᱞᱮ ᱦᱮᱡ ᱟᱠᱟᱱᱟ, ᱧᱮᱞ ᱫᱟᱲᱮᱭᱟᱜ ᱠᱟᱱᱟ ᱯᱮ ᱥᱟᱱᱛᱟᱲ ᱠᱟᱞᱪᱟᱨ ᱱᱚᱰᱮ ᱠᱚ ᱨᱤᱯᱨᱮᱡᱮᱱᱴ ᱟᱠᱟᱫ, ᱚᱠᱟ ᱞᱮᱠᱟ ᱠᱚ ᱡᱚᱦᱟᱨ ᱟᱠᱚᱣᱟ᱾ ᱟᱨ ᱱᱚᱣᱟ ᱚᱲᱟᱜ ᱦᱚᱸ ᱱᱚᱝᱠᱟ ᱜᱮ ᱢᱮᱱᱟᱜᱼᱟ, ᱟᱹᱰᱤ ᱱᱟᱯᱟᱭ᱾ ᱟᱨ ᱱᱚᱛᱮ ᱨᱮ ᱮᱠᱪᱩᱭᱮᱞᱤ ᱨᱟᱹᱥᱩᱱ ᱠᱚ ᱪᱟᱥ ᱟᱠᱟᱫᱟ, ᱩᱫᱩᱜ ᱟᱯᱮᱭᱟᱹᱧ᱾ ᱢᱮᱱᱠᱷᱟᱱ ᱤᱧ ᱛᱮᱦᱮᱧ ᱱᱚᱛᱮ ᱨᱮᱫᱚ ᱤᱧ ᱫᱚ ᱢᱚᱛᱞᱚᱵ ᱱᱚᱛᱮ ᱨᱮ ᱡᱟᱦᱟᱸ ᱪᱟᱥ ᱢᱮᱱᱟᱜᱼᱟ, ᱚᱱᱟ ᱫᱚ ᱟᱭᱢᱟ ᱠᱚ ᱪᱟᱥᱟ ᱥᱮ, ᱢᱟᱱᱮ ᱟᱹᱞᱩ ᱠᱚ ᱪᱮᱫ ᱠᱚ᱾ ᱟᱫᱚ ᱱᱚᱰᱮ ᱫᱚ ᱨᱟᱹᱥᱩᱱ ᱠᱚ, ᱱᱚᱰᱮ ᱫᱚ ᱱᱚᱣᱟ ᱡᱟᱦᱟᱸ ᱛᱤᱱᱟᱹᱜ ᱯᱮ ᱧᱮᱞᱮᱫᱼᱟ, ᱱᱚᱣᱟ ᱠᱚᱫᱚ ᱡᱚᱛᱚ ᱨᱟᱹᱥᱩᱱ ᱠᱟᱱᱟ᱾ ᱟᱨ ᱟᱹᱰᱤ ᱪᱮᱦᱨᱟ ᱤᱭᱟᱹ ᱟᱠᱟᱫᱟ ᱠᱚ, ᱛᱚᱞ ᱟᱠᱟᱫᱟ ᱠᱚ ᱱᱚᱝᱠᱟ᱾ ᱱᱚᱣᱟ ᱫᱚ ᱡᱚᱛᱚ ᱱᱤᱡᱮᱨ ᱵᱟᱹᱫᱽ ᱨᱮᱭᱟᱜ ᱠᱟᱱᱟ᱾ ᱟᱨ ᱚᱱᱛᱮ ᱨᱮ ᱟᱨᱦᱚᱸ ᱠᱚ ᱛᱚᱞ ᱮᱫᱟ ᱟᱭᱢᱟ ᱰᱷᱮᱨ ᱚᱱᱮ᱾ ᱛᱚ ᱱᱚᱣᱟ ᱠᱚᱦᱚᱸ ᱱᱚᱰᱮ ᱵᱟᱹᱫᱽ ᱨᱮᱠᱚ ᱪᱟᱥ ᱜᱮᱭᱟ᱾ ᱱᱩᱠᱩ ᱫᱚ ᱪᱤᱞᱤ? ᱨᱮᱬᱮᱫ? ᱦᱮᱸ᱾ ᱟᱨ ᱱᱩᱠᱩ ᱦᱚᱸᱛᱚ ᱨᱮᱬᱮᱫ ᱜᱮ? ᱵᱟᱝ, ᱡᱤᱭᱟᱹᱞ ᱠᱟᱱᱟ ᱠᱚ ᱩᱱᱠᱩ ᱫᱚ᱾ ᱟᱪᱪᱷᱟ, ᱟᱪᱪᱷᱟ᱾ ᱦᱮᱸ, ᱛᱚ ᱱᱩᱠᱩ ᱫᱚ ᱚᱠᱟᱨᱮ ᱯᱮ ᱥᱟᱵ ᱠᱮᱫ ᱠᱚᱣᱟ ᱟᱫᱚ? ᱡᱚᱛᱚ ᱜᱮ ᱢᱤᱫ ᱥᱟᱶᱛᱮ᱾ ᱥᱟᱵ ᱞᱮᱫ ᱠᱚᱣᱟ ᱯᱮ? ᱡᱟᱞᱟ? ᱦᱮᱸ, ᱡᱚᱞᱟ ᱨᱮᱜᱮ᱾ ᱚ ᱦᱚᱸ᱾ ᱦᱮᱸ, ᱡᱟᱹᱱᱩᱢ᱾ ᱵᱟᱥ, ᱱᱩᱭ ᱫᱚ ᱚᱠᱚᱭ ᱦᱮᱡ ᱮᱱᱟ? ᱟᱢ ᱫᱚ ᱚᱠᱚᱭ? ᱟᱞᱚᱢ ᱚᱱᱠᱟᱭᱟ ᱠᱤᱪᱨᱤᱡ ᱫᱚ᱾ ᱛᱚ ᱱᱚᱰᱮ ᱮᱠᱪᱩᱭᱮᱞᱤ ᱜᱚᱜᱚ ᱛᱟᱹᱠᱤᱱ ᱟᱨ ᱫᱤᱫᱤ ᱛᱟᱹᱠᱤᱱ ᱱᱚᱰᱮ ᱦᱟᱹᱠᱩ ᱠᱤᱱ ᱥᱟᱞᱟᱭᱮᱫ ᱠᱚᱣᱟ᱾ ᱟᱫᱚ ᱱᱚᱛᱮ ᱦᱟᱹᱠᱩ ᱪᱮᱫ ᱞᱮᱠᱟ ᱠᱚ ᱧᱩᱛᱩᱢ ᱟᱠᱚᱣᱟ? ᱧᱩᱛᱩᱢ ᱢᱟ ᱟᱵᱚ ᱥᱮᱫ ᱦᱚᱸ ᱨᱮᱬᱮᱫ ᱜᱮᱠᱚ ᱢᱮᱛᱟ ᱠᱚᱣᱟ᱾ ᱡᱤᱭᱟᱹᱞ, ᱦᱳᱭ᱾ ᱫᱩᱬᱤ, ᱫᱩᱬᱤ, ᱦᱮᱸ᱾ ᱵᱩᱢᱵᱩᱡ᱾ ᱵᱩᱢᱵᱩᱡ᱾ ᱱᱚᱰᱮ ᱠᱚ ᱥᱟᱞᱟᱭᱮᱫ ᱠᱚᱣᱟ ᱟᱨ ᱦᱟᱱᱛᱮ ᱨᱮᱫᱚ ᱨᱟᱹᱥᱩᱱ ᱠᱚ ᱤᱭᱟᱹᱭᱮᱫᱟ, ᱛᱚᱞ ᱮᱫᱟ ᱠᱚ᱾ ᱛᱚ ᱵᱚᱭᱦᱟ, ᱱᱤᱛᱚᱝ ᱫᱚ ᱚᱲᱟᱜ ᱤᱧ ᱩᱫᱩᱜ ᱟᱯᱮᱭᱟ᱾ ᱱᱚᱰᱮ ᱧᱮᱞ ᱯᱮ, ᱱᱚᱰᱮ ᱡᱚᱦᱟᱨ ᱠᱚ ᱚᱞ ᱟᱠᱟᱫᱟ ᱱᱚᱰᱮ᱾ ᱟᱨ ᱱᱚᱛᱮ ᱨᱮᱫᱚ ᱠᱤᱪᱷᱩ ᱠᱤᱪᱷᱩ ᱢᱟᱨᱟᱜ ᱠᱚᱠᱚ ᱵᱮᱱᱟᱣ ᱟᱠᱟᱫ ᱠᱚᱣᱟ᱾ ᱟᱨ ᱱᱚᱛᱮ ᱨᱮᱫᱚ ᱦᱚᱲ, ᱱᱚᱣᱟ ᱫᱚ ᱦᱚᱲ ᱠᱚ ᱰᱷᱤᱝᱠᱤ ᱨᱮᱠᱚ ᱦᱩᱲᱩᱝ ᱮᱫᱟ ᱠᱚ᱾ ᱟᱨ ᱱᱚᱰᱮ ᱫᱚ ᱪᱟᱥ ᱠᱚᱠᱚ ᱥᱮᱱᱚᱜ ᱠᱟᱱᱟ᱾ ᱟᱨ ᱱᱩᱠᱩ ᱫᱚ ᱰᱟᱝᱨᱟ ᱜᱟᱹᱰᱤ ᱱᱚᱝᱠᱟ ᱠᱚ ᱵᱮᱱᱟᱣ ᱟᱠᱟᱫᱟ᱾ ᱟᱨ ᱱᱚᱛᱮ ᱨᱮᱫᱚ ᱚᱲᱟᱜ ᱱᱚᱝᱠᱟ ᱡᱟᱦᱟᱸ ᱞᱮᱠᱟ ᱴᱨᱟᱭᱵᱮᱞ ᱠᱟᱞᱟᱨ ᱢᱮᱱᱟᱜᱼᱟ, ᱚᱱᱠᱟ ᱠᱚ ᱠᱟᱞᱟᱨ ᱟᱠᱟᱫᱟ᱾ ᱟᱨ ᱱᱚᱣᱟ ᱫᱚ ᱚᱲᱟᱜ ᱠᱟᱱᱟ᱾ ᱟᱨ ᱵᱷᱤᱛᱤᱨ ᱨᱮᱫᱚ ᱟᱵᱚ ᱚᱱᱛᱮ ᱞᱮᱠᱟᱜᱮ, ᱠᱤᱱᱛᱩ ᱵᱟᱭᱨᱮ ᱠᱷᱚᱱ ᱠᱟᱹᱴᱤᱡ ᱵᱮᱝᱜᱚᱞ ᱞᱮᱠᱟ ᱵᱩᱡᱷᱟᱹᱜᱼᱟ᱾ ᱥᱯᱮᱥᱟᱞᱤ ᱤᱧ ᱟᱨ ᱢᱤᱫᱴᱟᱝ ᱚᱲᱟᱜ ᱤᱧ ᱩᱫᱩᱜ ᱟᱯᱮᱭᱟ, ᱡᱟᱦᱟᱸ ᱫᱚ ᱦᱟᱥᱟ ᱨᱮᱭᱟᱜ ᱵᱟᱨ ᱛᱟᱞᱟ ᱚᱲᱟᱜ᱾ ᱟᱵᱚ ᱡᱟᱦᱟᱸ ᱞᱮᱠᱟ ᱡᱷᱟᱲᱜᱨᱟᱢ ᱥᱮᱫ, ᱯᱩᱨᱩᱞᱤᱭᱟᱹ ᱥᱮᱫ ᱠᱚ ᱵᱮᱱᱟᱣᱟ, ᱚᱱᱠᱟᱱᱟᱜ ᱵᱟᱨ ᱛᱟᱞᱟ ᱚᱲᱟᱜ ᱤᱧ ᱩᱫᱩᱜ ᱟᱯᱮᱭᱟ᱾ ᱢᱮᱱᱠᱷᱟᱱ ᱚᱱᱛᱮ ᱢᱟ ᱠᱟᱹᱴᱤᱡ ᱠᱟᱹᱴᱤᱡ ᱠᱚ ᱵᱮᱱᱟᱣᱟ, ᱱᱚᱛᱮ ᱫᱚ ᱢᱟᱨᱟᱝ ᱢᱟᱨᱟᱝ ᱵᱟᱨ ᱛᱟᱞᱟ ᱚᱲᱟᱜ ᱢᱮᱱᱟᱜᱼᱟ, ᱥᱤᱲᱤ ᱠᱚ ᱢᱮᱱᱟᱜᱼᱟ, ᱡᱚᱛᱚᱣᱟᱜ᱾ ᱚᱱᱛᱮ ᱯᱮ ᱥᱮᱱᱚᱜᱼᱟ᱾ ᱟᱨ ᱱᱩᱭ ᱵᱟᱹᱵᱩ ᱪᱮᱫ ᱮᱢ ᱧᱩᱭᱮᱫᱼᱟ? ᱨᱟᱥᱱᱟ᱾ ᱛᱚ ᱱᱤᱛᱚᱜ ᱦᱟᱸᱜ ᱥᱩᱴ ᱱᱟᱦᱟᱜ ᱞᱮ ᱮᱦᱚᱵ ᱞᱟᱹᱜᱤᱫ, ᱱᱩᱠᱩ ᱟᱹᱰᱤ ᱜᱟᱱ ᱠᱚ ᱫᱮᱨᱤᱭᱮᱫᱟ᱾ ᱵᱷᱮᱜᱟᱨ ᱫᱤᱥᱚᱢ ᱠᱟᱱᱟ ᱥᱮ, ᱮᱜᱮᱨ ᱦᱚᱸ ᱵᱟᱹᱧ ᱮᱜᱮᱨ ᱫᱟᱲᱮᱭᱟᱠᱚ ᱠᱟᱱᱟ᱾ ᱦᱟᱯᱮ ᱥᱩᱴ ᱤᱧ ᱮᱦᱚᱵ ᱞᱮᱜᱮ᱾ ᱟᱨ ᱱᱚᱝᱠᱟ ᱚᱲᱟᱜ ᱛᱟᱦᱮᱸ ᱞᱮᱱᱟ᱾ ᱟᱨ ᱱᱩᱭ ᱫᱚ ᱱᱚᱰᱮᱱᱤᱡ ᱜᱚᱜᱚ᱾ ᱪᱮᱫ ᱮᱢ ᱪᱚᱸᱫᱟᱭᱟ ᱜᱚ? ᱫᱟᱜ ᱠᱚ᱾ ᱱᱚᱰᱮ ᱧᱮᱞ ᱢᱮ, ᱢᱤᱫᱴᱷᱮᱱ ᱥᱮᱸᱜᱮᱞ ᱡᱩᱞᱩᱜᱼᱟ, ᱵᱟᱨ ᱯᱟᱥᱴᱟ ᱤᱥᱤᱱᱚᱜᱼᱟ, ᱵᱟᱥ᱾ ᱛᱚ ᱚᱱᱟᱜᱮ, ᱫᱮᱨᱤ ᱢᱟ ᱫᱮᱨᱤᱭᱮᱱᱟ, ᱵᱟᱴ I hope ᱠᱤ ᱵᱮᱥ ᱵᱚᱱ ᱥᱩᱴᱟ᱾ ᱛᱚ ᱚᱱᱟᱜᱮ, ᱠᱚᱝᱜᱨᱟᱪᱩᱞᱮᱥᱚᱱ᱾ Thank you. ᱪᱚᱞᱚ, all the best. Expression ᱠᱚ ᱢᱟᱡᱷᱮ ᱢᱟᱡᱷᱮ ᱦᱤᱡᱩᱜ ᱠᱟᱱᱟ, ᱵᱩᱡᱷᱟᱹᱣ? ᱚᱱᱟ ᱦᱮᱡ ᱥᱟᱶ ᱛᱮᱜᱮ ᱞᱟᱸᱫᱟᱭᱮᱫᱟ, ᱚᱱᱟ ᱦᱮᱡ ᱥᱟᱶ ᱛᱮᱜᱮ ᱟᱢ ᱞᱟᱸᱫᱟᱭᱮᱫᱟ᱾ ᱢᱟᱭᱤᱱᱰ ᱟᱞᱚᱢ ᱰᱟᱭᱵᱷᱟᱨᱴᱟ᱾ ᱟᱢ ᱡᱟᱦᱟᱸ ᱥᱤᱪᱩᱭᱮᱥᱚᱱ ᱨᱮ ᱢᱮᱱᱟᱭᱟ, ᱟᱢ ᱢᱟ ᱚᱱᱟ ᱥᱤᱪᱩᱭᱮᱥᱚᱱ ᱨᱮᱜᱮ ᱛᱟᱦᱮᱱ ᱢᱮ᱾ ᱴᱷᱤᱠ ᱜᱮᱭᱟ ᱥᱮ? ᱧᱮᱞᱟᱢ ᱱᱩᱭ ᱥᱟᱞᱟᱜ ᱪᱮᱫ ᱞᱮᱠᱟᱧ ᱧᱮᱞᱟᱢ᱾ ᱟᱫᱚ ᱧᱮᱞ ᱢᱮ ᱦᱟᱸᱜ᱾ ᱮᱠᱥᱚᱱ᱾ ᱪᱮᱫ ᱭᱟ? ᱦᱮᱸ, ᱛᱟᱲᱟᱛᱟᱲᱤ᱾ ᱮᱠᱪᱩᱭᱮᱞᱤ ᱱᱚᱰᱮ ᱛᱟᱞᱮ ᱥᱩᱴ ᱥᱮᱱᱚᱜ ᱠᱟᱱᱟ, ᱟᱨ ᱱᱚᱛᱮ ᱨᱮ ᱛᱟᱞᱮ ᱰᱤᱳᱯᱤ ᱢᱮᱱᱟᱭᱟ, ᱟᱨ ᱱᱩᱭ ᱫᱚ ᱛᱟᱞᱮ ᱦᱤᱨᱳ, ᱡᱟᱦᱟᱸᱭ ᱫᱚ ᱨᱮᱸᱜᱮᱡ ᱜᱮᱭᱟ, ᱩᱱᱟᱹᱜ ᱨᱮᱸᱜᱮᱡᱼᱟ ᱪᱮ ᱪᱮᱫ ᱤᱧ ᱞᱟᱹᱭᱟ᱾ ᱟᱨ ᱱᱚᱛᱮ ᱨᱮ ᱛᱟᱞᱮ ᱦᱤᱨᱳᱭᱤᱱ ᱢᱮᱱᱟᱭᱟ, ᱦᱤᱨᱳᱭᱤᱱ ᱵᱟᱵᱟ, ᱦᱤᱨᱳᱭᱤᱱ ᱜᱚᱜᱚ, ᱟᱨ ᱱᱚᱣᱟ ᱫᱚ ᱦᱤᱨᱳᱭᱤᱱᱟᱜ ᱨᱤᱭᱮᱞ ᱚᱲᱟᱜ, ᱟᱨ ᱱᱚᱣᱟ ᱫᱚ ᱵᱟᱨ ᱛᱟᱞᱟ ᱚᱲᱟᱜ ᱢᱮᱱᱟᱜᱼᱟ, ᱡᱟᱦᱟᱸ ᱫᱚ ᱮᱠᱪᱩᱭᱮᱞᱤ ᱦᱟᱥᱟ ᱨᱮᱭᱟᱜ ᱚᱲᱟᱜ ᱢᱮᱱᱟᱜᱼᱟ, ᱡᱟᱦᱟᱸ ᱴᱷᱮᱱ ᱫᱚ ᱤᱧ ᱦᱟᱸᱜ ᱤᱧ ᱤᱫᱤ ᱯᱮᱭᱟ ᱱᱟᱦᱟᱜ᱾ ᱛᱚ ᱚᱱᱟᱜᱮ, ᱛᱚ ᱪᱚᱞᱚ ᱥᱮᱱᱚᱜ ᱟᱵᱚᱱ ᱱᱚᱣᱟ ᱚᱲᱟᱜ ᱧᱮᱞ᱾ ᱮᱠᱪᱩᱭᱮᱞᱤ ᱱᱚᱰᱮ ᱫᱷᱚᱨᱮᱧ ᱫᱮᱠᱷᱟᱣ ᱟᱯᱮᱭᱟ, ᱱᱚᱰᱮ ᱫᱚ ᱦᱟᱥᱟ ᱨᱮᱭᱟᱜ ᱜᱮ ᱱᱚᱣᱟ ᱚᱲᱟᱜ ᱠᱚ ᱵᱮᱱᱟᱣ ᱠᱟᱫᱟ᱾ ᱱᱚᱝᱠᱟᱛᱮ ᱥᱤᱲᱤ ᱠᱚ ᱵᱮᱱᱟᱣ ᱠᱟᱫᱟ, ᱡᱟᱦᱟᱸ ᱥᱮᱫ ᱫᱚ ᱪᱚᱴ ᱯᱮ ᱥᱮᱱ ᱫᱟᱲᱮᱭᱟᱜᱼᱟ, ᱞᱟᱛᱟᱨ ᱨᱮ ᱨᱩᱢ ᱢᱮᱱᱟᱜᱼᱟ, ᱟᱨ ᱱᱚᱝᱠᱟ ᱛᱮᱫᱚ ᱪᱚᱴ ᱵᱟᱠᱷᱨᱟ ᱦᱚᱨ ᱢᱮᱱᱟᱜᱼᱟ᱾ ᱱᱚᱝᱠᱟ ᱛᱮᱵᱚᱱ ᱫᱮᱡᱚᱜᱼᱟ ᱪᱚᱴ ᱛᱮ᱾ ᱮᱠᱪᱩᱭᱮᱞᱤ ᱱᱚᱰᱮ ᱠᱷᱚᱱ ᱥᱤᱲᱤ ᱛᱤᱧ ᱨᱟᱠᱟᱵ ᱮᱱᱟ, ᱱᱚᱰᱮ ᱪᱚᱴ ᱛᱮ ᱱᱚᱝᱠᱟ ᱠᱤᱪᱷᱩ ᱢᱮᱱᱟᱜᱼᱟ᱾ ᱛᱚ ᱱᱚᱣᱟ ᱫᱚ ᱪᱚᱴ ᱛᱤᱧ ᱦᱮᱡ ᱟᱠᱟᱱᱟ, ᱱᱚᱰᱮ ᱦᱚᱸ ᱨᱩᱢ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱟᱨ ᱱᱚᱰᱮ ᱫᱚ ᱡᱷᱚᱨᱠᱟ ᱢᱮᱱᱟᱜᱼᱟ, ᱡᱟᱱᱞᱟ ᱢᱮᱱᱟᱜᱼᱟ, ᱱᱚᱰᱮ ᱠᱷᱚᱱ ᱱᱚᱝᱠᱟ ᱛᱤᱧ ᱥᱮᱱ ᱫᱟᱲᱮᱭᱟᱜᱼᱟ᱾ ᱦᱮᱸ ᱥᱤᱢᱟ, ᱥᱤᱢᱟ, ᱦᱮᱞᱳ, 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 ᱦᱮᱞᱳ᱾ ᱦᱮᱸ, ᱛᱚ ᱱᱚᱰᱮ ᱡᱚᱛᱚ ᱦᱚᱲ ᱞᱟᱛᱟᱨ ᱨᱮ ᱢᱮᱱᱟᱜ ᱠᱚᱣᱟ, ᱤᱧ ᱪᱚᱴ ᱛᱤᱧ ᱦᱮᱡ ᱟᱠᱟᱱᱟ, ᱧᱮᱞ ᱫᱟᱲᱮᱭᱟᱜ ᱠᱟᱱᱟ ᱯᱮ᱾ ᱱᱚᱰᱮ ᱞᱟᱛᱟᱨ ᱨᱮ ᱛᱟᱞᱮ ᱥᱩᱴ ᱥᱮᱱᱚᱜ ᱠᱟᱱᱟ, ᱱᱚᱣᱟ ᱫᱚ ᱥᱮᱠᱮᱱᱰ ᱯᱷᱞᱳᱨ ᱠᱟᱱᱟ ᱦᱟᱥᱟ ᱨᱮᱭᱟᱜ᱾ ᱪᱚᱞᱚ ᱞᱟᱛᱟᱨ ᱛᱮᱵᱚᱱ ᱥᱮᱱ ᱞᱮᱱ ᱜᱮ᱾ ᱞᱚᱥᱚᱫ ᱪᱟᱵᱟᱜᱼᱟ ᱱᱤᱛᱚᱜ ᱫᱚ᱾ ᱛᱟᱨᱯᱚᱨᱮ ᱱᱤᱭᱟᱹ ᱫᱚ ᱚᱠᱟ ᱞᱮᱠᱟ? ᱦᱟᱯᱳᱭ, ᱦᱟᱯᱳᱭ, ᱦᱟᱯᱳᱭ᱾ ᱱᱚᱣᱟ, ᱦᱟᱱᱟ ᱞᱮᱸᱜᱟ ᱛᱤ ᱥᱮᱫ᱾ ᱱᱚᱣᱟ, ᱦᱮᱸ᱾ ᱚᱱᱟ ᱟᱞᱚᱢ ᱟᱲᱟᱜᱟ, ᱚᱱᱟ ᱵᱟᱝ ᱧᱟᱢ, ᱚᱸᱰᱮ ᱠᱤᱱ ᱧᱟᱢ ᱠᱟᱠᱟ ᱧᱮᱞ ᱞᱮᱢ, ᱵᱟᱠᱷᱟᱱ ᱵᱟᱢ ᱵᱷᱮᱡᱟ᱾ ᱢᱤᱫ ᱫᱚᱢ ᱧᱮᱞ ᱞᱮᱢ ᱥᱮ᱾ ᱚᱱᱟ ᱵᱟᱝ ᱠᱟᱠᱟ ᱵᱟᱢ ᱧᱮᱞ ᱠᱟᱫᱟ᱾ ᱦᱳᱭ᱾ ᱵᱷᱟᱭ, ᱟᱫᱚ ᱱᱤᱛᱚᱜ ᱦᱟᱹᱠᱩ ᱥᱟᱵ ᱞᱮ ᱦᱮᱡ ᱟᱠᱟᱱᱟ᱾ ᱟᱫᱚ ᱡᱟᱞᱟᱢ ᱤᱧ ᱪᱟᱯᱟᱫᱮᱫ ᱛᱟᱦᱮᱸᱫ᱾ ᱜᱚᱡ ᱠᱚᱯᱮ, ᱫᱷᱤᱱᱟᱹᱱ ᱦᱟᱸᱜ ᱩᱛᱩ ᱟᱯᱮᱭᱟ ᱠᱤ? ᱦᱟᱹᱠᱩ ᱜᱚᱡ, ᱱᱚᱛᱮ ᱫᱚᱠᱚ ᱢᱮᱱᱟ ᱦᱟᱹᱠᱩ ᱜᱚᱡ᱾ ᱦᱟᱹᱠᱩ ᱜᱚᱡ ᱞᱮ ᱦᱮᱡ ᱟᱠᱟᱱᱟ᱾ ᱟᱫᱚ ᱟᱯᱮ ᱥᱮᱫ? ᱦᱟᱹᱠᱩ ᱥᱟᱵ᱾ ᱤᱱᱟᱹ ᱠᱟᱱ ᱜᱮᱭᱟ, ᱦᱟᱹᱠᱩ ᱜᱚᱡ, ᱦᱟᱹᱠᱩ ᱥᱟᱵ᱾ ᱟᱨᱚ ᱛᱤᱱᱟᱹᱜ ᱦᱟᱹᱠᱩ ᱱᱟᱦᱟᱜ ᱞᱮ ᱥᱟᱵᱮᱫ ᱠᱚᱣᱟ, ᱫᱤᱱᱟᱹᱢ ᱫᱚᱞᱮ ᱩᱛᱩ ᱠᱟᱛᱮ ᱞᱮ ᱡᱚᱢ ᱠᱚᱣᱟ᱾ ᱫᱚ ᱠᱟᱹᱠᱤ ᱠᱟᱱᱟ, ᱟᱫᱚ ᱱᱩᱭ ᱫᱚ ᱯᱟᱹᱨᱣᱟᱹᱭ ᱵᱮᱱᱟᱣ ᱵᱟᱲᱟᱭ ᱜᱮᱭᱟ᱾ ᱟᱫᱚ ᱚᱱᱟ ᱜᱮᱞᱤᱧ ᱨᱚᱯᱚᱲ ᱠᱟᱱᱟ, ᱟᱞᱮ ᱥᱮᱫ ᱢᱟ ᱢᱟᱛᱠᱚᱢ ᱯᱟᱹᱨᱣᱟᱹ ᱠᱚ ᱵᱮᱱᱟᱣᱟ, ᱟᱫᱚ ᱱᱚᱛᱮ ᱫᱚ ᱪᱮᱫ ᱞᱮᱠᱟ? ᱮᱠᱪᱩᱭᱮᱞᱤ ᱱᱚᱛᱮ ᱡᱟᱹᱥᱛᱤ ᱡᱟᱦᱟᱸ ᱤᱝᱞᱤᱥ ᱯᱟᱹᱨᱣᱟᱹ ᱠᱚ, ᱚᱱᱟ ᱠᱚ ᱵᱮᱱ ᱜᱮᱭᱟ, ᱢᱩᱥᱞᱤᱢ ᱫᱤᱥᱚᱢ ᱠᱟᱱᱟ᱾ ᱟᱨ ᱦᱟᱺᱰᱤ ᱫᱚᱠᱚ ᱦᱟᱺᱰᱤ ᱜᱮᱭᱟ᱾ ᱟᱫᱚ ᱦᱟᱺᱰᱤ ᱫᱩᱧ ᱫᱚᱦᱚ ᱦᱚᱪᱚ ᱟᱠᱟᱫ ᱠᱚᱣᱟ, ᱱᱟᱦᱟᱜ ᱤᱧ ᱧᱩᱭᱟ ᱱᱟᱦᱟᱜ᱾ ᱟᱫᱚ ᱯᱟᱹᱨᱣᱟᱹ ᱱᱩᱭᱮ ᱵᱮᱱᱟᱣ ᱞᱟᱹᱭᱫᱟ, ᱟᱞᱮ ᱥᱮᱫ ᱫᱚ ᱪᱮᱫ ᱞᱮᱠᱟ ᱠᱚ ᱵᱮᱱᱟᱣᱟ, ᱢᱮᱛᱟᱭ ᱠᱟᱹᱱᱟᱹᱧ, ᱟᱞᱮ ᱥᱮᱫ ᱫᱚ ᱚᱱᱟ ᱤᱭᱟᱹ ᱨᱮᱭᱟᱜ ᱠᱚ ᱵᱮᱱᱟᱣᱟ, ᱪᱮᱫ ᱠᱚ ᱢᱮᱱᱟ, ᱢᱟᱛᱠᱚᱢ ᱨᱮᱭᱟᱜ, ᱟᱨ ᱨᱟᱹᱱᱩᱣᱟᱜ ᱠᱚ, ᱚᱱᱟ ᱡᱟᱣᱟ ᱠᱚ ᱫᱚᱦᱚᱭᱟ, ᱟᱫᱚ ᱠᱚ ᱛᱤᱠᱤᱭᱟ᱾ ᱟᱫᱚ ᱟᱡ ᱫᱚ ᱢᱮᱱᱮᱫᱟ, ᱟᱞᱮ ᱫᱚ ᱨᱟᱹᱱᱩ ᱦᱚᱸ ᱵᱟᱝᱟ, ᱨᱟᱱ ᱦᱚᱸ ᱵᱟᱝᱟ, ᱠᱷᱟᱹᱞᱤ ᱚᱱᱟ ᱟᱹᱠ ᱨᱮᱭᱟᱜ, ᱚᱱᱟ ᱡᱟᱦᱟᱸ ᱟᱹᱠ ᱠᱚ ᱢᱟᱸᱰᱟᱭᱟ, ᱜᱩᱲ ᱠᱚ ᱵᱮᱱᱟᱣ ᱡᱚᱠᱷᱚᱱ, ᱚᱱᱟ ᱡᱟᱦᱟᱸ ᱥᱟᱨᱮᱡ ᱛᱮᱫ, ᱚᱱᱟ ᱢᱟᱹᱭᱞᱟᱹ ᱛᱮᱠᱚ ᱵᱮᱱᱟᱣᱟ᱾ ᱟᱫᱚ ᱵᱩᱞ ᱫᱚ ᱛᱚᱵᱮ ᱠᱷᱟᱱ ᱪᱮᱫ ᱞᱮᱠᱟ ᱛᱮᱠᱚ ᱵᱩᱞᱩᱜᱼᱟ, ᱚᱱᱟᱜᱤᱧ ᱠᱩᱞᱤᱭᱮ ᱠᱟᱱᱟ᱾ ᱢᱟ, ᱪᱮᱫ ᱞᱮᱠᱟ ᱠᱚ ᱵᱩᱞᱩᱜᱼᱟ ᱵᱚᱞᱮ? ᱦᱟᱭ ᱨᱮ, ᱵᱟᱢ ᱞᱟᱲᱟᱣ ᱫᱟᱲᱮᱭᱟᱜᱼᱟ ᱚᱱᱟᱛᱮᱢ ᱵᱩᱞ ᱞᱮᱱᱠᱷᱟᱱ᱾ ᱦᱮᱸ᱾ ᱠᱷᱟᱡ ᱫᱚ᱾ ᱟᱪᱪᱷᱟ᱾ ᱴᱷᱤᱠ ᱜᱮᱭᱟ, ᱛᱚᱵᱮ ᱠᱷᱟᱱ ᱤᱧ ᱦᱚᱸᱧ ᱧᱩ ᱜᱮᱞᱮ ᱱᱟᱦᱟᱜ, ᱦᱮᱸ᱾ ᱦᱮᱸ᱾ ᱟᱨ ᱞᱟᱲᱟᱣ ᱠᱟᱹᱱᱟᱹᱧ ᱪᱮ ᱵᱟᱝᱟ, ᱛᱤᱸᱜᱩ ᱛᱷᱤᱨ ᱠᱚᱜ ᱟᱹᱧ ᱧᱩ ᱠᱟᱛᱮ᱾ ᱵᱟᱢ ᱞᱟᱲᱟᱣ ᱫᱟᱲᱮᱭᱟᱜᱼᱟ᱾ ᱦᱮᱸ᱾ ᱧᱩ ᱡᱚᱠᱷᱮᱡ ᱫᱚ ᱦᱮᱲᱮᱢ ᱜᱮᱢ ᱟᱹᱭᱠᱟᱹᱣᱟ, ᱢᱚᱡᱽ ᱜᱮ᱾ ᱦᱮᱸ᱾ ᱟᱨᱮᱢ ᱵᱩᱞᱩᱜᱼᱟ, ᱵᱟᱢ ᱞᱟᱲᱟᱣ ᱫᱟᱲᱮᱭᱟᱜᱼᱟ᱾ ᱛᱚ ᱦᱟᱯᱮ ᱦᱟᱹᱠᱩ ᱞᱮ ᱤᱫᱤ ᱠᱚᱨᱮ ᱜᱮ ᱱᱚᱰᱮ ᱠᱷᱚᱱ, ᱛᱟᱨᱯᱚᱨᱮ ᱪᱟᱠᱷᱱᱟ ᱠᱚᱣᱟᱞᱮ ᱤᱫᱤ ᱠᱟᱛᱮ᱾ ᱴᱷᱤᱠ ᱜᱮᱭᱟ, ᱴᱷᱤᱠ ᱜᱮᱭᱟ᱾ ᱦᱮᱸ᱾ ᱟᱨ ᱱᱩᱭ ᱫᱚ ᱤᱧ ᱨᱮᱱ ᱢᱟᱹᱭ ᱠᱟᱱᱟᱭ᱾ ᱦᱮᱸ᱾ ᱚᱠᱟ ᱥᱮᱫ ᱦᱟᱹᱠᱩ ᱫᱚ ᱦᱟᱱᱛᱮ ᱞᱟᱛᱟᱨ ᱥᱮᱫ ᱨᱮ ᱩᱱᱠᱩ ᱴᱚᱯᱟᱨ ᱠᱮᱫ ᱠᱚᱯᱮ, ᱚᱠᱟ ᱥᱮᱫ ᱛᱮᱯᱮ ᱟᱫᱚ ᱯᱮ? ᱦᱮᱸ᱾ ᱱᱚᱸᱰᱮ ᱮᱠᱪᱩᱭᱮᱞᱤ ᱣᱟᱭᱯᱷᱟᱭ ᱢᱮᱥᱤᱱ ᱞᱟᱜᱟᱣ ᱮᱱᱟ, ᱫᱚᱠᱟᱱ ᱨᱮ ᱣᱟᱭᱯᱷᱟᱭ ᱞᱟᱜᱟᱣ ᱞᱮᱱᱟ, ᱚᱸᱰᱮ ᱦᱮᱡ ᱠᱟᱛᱮ ᱵᱷᱤᱰᱤᱭᱳ ᱠᱚᱧ ᱟᱯᱞᱳᱰ ᱵᱟᱲᱟᱭ ᱛᱟᱦᱮᱸᱫ ᱱᱚᱸᱰᱮ ᱫᱩᱲᱩᱵ ᱠᱟᱛᱮ᱾ ᱟᱫᱚᱧ ᱢᱮᱛᱟᱫ ᱠᱚᱣᱟ ᱱᱚᱸᱰᱮ ᱞᱟᱜᱟᱣ ᱯᱮ, ᱮᱱᱠᱷᱟᱱ ᱫᱚ ᱱᱚᱣᱟ ᱨᱩᱢ ᱵᱷᱤᱛᱤᱨ ᱨᱮᱦᱚᱸ ᱱᱮᱴᱣᱟᱨᱠ ᱮ ᱧᱟᱢᱟ᱾ ᱱᱚᱣᱟ ᱨᱩᱢ ᱴᱟᱜ ᱨᱮ ᱦᱮᱡ ᱠᱟᱛᱮ ᱤᱧ ᱮᱰᱤᱴᱤᱝ ᱠᱟᱛᱮ ᱟᱯᱞᱳᱰ ᱫᱟᱲᱮᱭᱟᱜ ᱟᱹᱧ᱾ ᱚᱸᱰᱮ ᱢᱤᱫᱴᱟᱝ ᱨᱩᱢ ᱢᱮᱱᱟᱜᱼᱟ, ᱵᱟᱴ ᱱᱚᱝᱠᱟ ᱯᱨᱚᱵᱞᱮᱢ ᱱᱚᱸᱰᱮ ᱢᱮᱱᱟᱜᱼᱟ, ᱵᱟᱦᱟᱨ ᱨᱮᱫᱚ ᱱᱮᱴᱣᱟᱨᱠ ᱮ ᱧᱟᱢ ᱮᱫᱟ ᱯᱷᱳᱱ ᱨᱮᱭᱟᱜ, ᱨᱩᱢ ᱵᱷᱤᱛᱤᱨ ᱨᱮᱫᱚ ᱵᱟᱭ ᱧᱟᱢᱮᱫ ᱛᱟᱦᱮᱸᱫ᱾ ᱨᱩᱢ ᱵᱷᱤᱛᱤᱨ ᱨᱮᱫᱚ ᱵᱟᱭ ᱧᱟᱢᱮᱫ ᱛᱟᱦᱮᱸᱫ, ᱚᱱᱟ ᱠᱷᱟᱹᱛᱤᱨ ᱤᱧ ᱫᱚ ᱣᱟᱭᱯᱷᱟᱭ ᱦᱟᱸᱰᱮᱧ ᱥᱤᱯᱷᱴ ᱠᱮᱫᱟ ᱫᱚᱠᱟᱱ ᱠᱷᱚᱱ ᱦᱟᱸᱰᱮ, ᱛᱟᱠᱤ ᱱᱮᱴᱣᱟᱨᱠ ᱦᱤᱡᱩᱜ ᱢᱟ᱾ ᱡᱚᱛᱚ ᱦᱚᱲ ᱠᱚ ᱪᱷᱩᱴᱟᱹᱣ ᱠᱟᱱᱟ, ᱦᱟᱯᱮ ᱥᱟᱠᱥᱮᱥᱚᱜ ᱠᱟᱱᱟ ᱥᱮ ᱵᱟᱝᱟ ᱱᱚᱰᱮ ᱧᱮᱞ ᱦᱩᱭᱩᱜᱼᱟ᱾ ᱮᱠᱪᱩᱭᱮᱞᱤ ᱟᱞᱮᱭᱟᱜ 3 ᱫᱤᱱ ᱠᱷᱚᱱ ᱥᱩᱴᱤᱝ ᱥᱮᱱᱚᱜ ᱠᱟᱱ ᱛᱟᱦᱮᱱᱟ᱾ ᱤᱧᱟᱹᱜ ᱚᱵᱚᱥᱛᱷᱟ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱥᱮᱱᱚᱜ ᱠᱟᱱᱟ, ᱯᱩᱨᱟᱹ ᱫᱷᱩᱲᱤ ᱢᱩᱲᱤ ᱪᱟᱵᱟ ᱟᱠᱟᱱᱟ᱾ ᱟᱨ ᱟᱞᱮᱭᱤᱡ ᱦᱤᱨᱳᱭᱤᱱᱟᱜ ᱚᱵᱚᱥᱛᱷᱟ ᱯᱮ ᱧᱮᱞ ᱫᱟᱲᱮᱭᱟᱜ ᱠᱟᱱᱟ᱾ ᱱᱚᱣᱟ ᱫᱚ ᱪᱮᱫᱟᱜ ᱱᱚᱝᱠᱟ ᱟᱠᱟᱱᱟ, ᱚᱱᱟ ᱫᱚ ᱥᱚᱝ ᱡᱚᱠᱷᱚᱱ ᱥᱮᱨᱮᱧ ᱯᱮ ᱧᱮᱞᱟ ᱛᱚᱠᱷᱚᱱ ᱮᱱᱟᱝ ᱯᱮ ᱴᱷᱤᱠᱟᱹᱭᱟ᱾ ᱟᱨ ᱱᱚᱛᱮ ᱨᱮ ᱡᱩᱭᱮᱞ ᱢᱮᱱᱟᱭᱟ, ᱡᱟᱦᱟᱸᱭ ᱫᱚ ᱟᱹᱰᱤᱜᱟᱱ ᱫᱟᱞ ᱤᱧ ᱴᱷᱮᱱ ᱠᱷᱚᱱᱮ ᱡᱚᱢ ᱟᱠᱟᱫᱼᱟ, ᱟᱹᱰᱤᱜᱟᱱ ᱮᱜᱮᱨᱮ ᱟᱸᱡᱚᱢ ᱟᱠᱟᱫᱟ᱾ ᱠᱟᱡᱟᱠᱮ ᱫᱟᱞ ᱠᱤᱫᱤᱧᱟ ᱟᱨ 105 ᱫᱚᱢᱮ ᱛᱷᱟᱯᱟᱣ ᱠᱟᱫᱤᱧᱟ᱾ ᱡᱚᱦᱟᱨ ᱜᱮ᱾ ᱦᱮᱸ, ᱟᱨ ᱤᱧᱟᱹᱜ ᱦᱚᱸ ᱠᱟᱞᱟᱨ ᱧᱮᱞ ᱯᱮ᱾ ᱛᱚ ᱥᱮᱨᱮᱧ ᱢᱚᱡᱽ ᱜᱮ ᱥᱩᱴᱤᱝ ᱦᱩᱭ ᱠᱟᱱᱟ, ᱪᱮᱫ ᱞᱮᱠᱟᱢ ᱟᱹᱭᱠᱟᱹᱣ ᱠᱮᱫᱟ? একদম আᱹᱰᱤ ᱢᱚᱡᱽ, ᱱᱤᱭᱩ ᱮᱠᱥᱯᱤᱨᱤᱭᱮᱱᱥ᱾ ᱦᱮᱸ, সবাই খুব সাপোর্টিভ ছিল, যার জন্য আরো বেশি ᱥᱟᱱᱛᱟᱲ ᱛᱮ ᱨᱚᱲ ᱢᱮ᱾ ᱡᱚᱛᱚ ᱦᱚᱲ ᱟᱹᱰᱤ ᱥᱟᱯᱳᱨᱴᱤᱵᱷ ᱦᱚᱲ, ᱴᱷᱤᱠ ᱜᱮᱭᱟ? ᱚᱱᱟ ᱠᱟᱨᱚᱱ ᱛᱮ ᱥᱚᱵ ᱠᱤᱪᱷᱩ ᱚᱱᱮᱠ ᱤᱡᱤ, ᱡᱚᱛᱚ ᱠᱤᱪᱷᱩ ᱟᱹᱰᱤ ᱤᱡᱤ᱾ ᱯᱮ ᱫᱤᱱ ᱠᱷᱚᱱ ᱡᱟᱦᱟᱸ ᱤᱧ ᱦᱚᱭᱨᱟᱱ ᱟᱠᱟᱱᱟ, ᱤᱧᱤᱧ ᱵᱟᱲᱟᱭᱟ᱾ ᱡᱟᱭᱦᱳᱠ, ᱥᱮᱨᱮᱧ ᱞᱮ ᱵᱮᱱᱟᱣ ᱠᱟᱫᱟ, ᱟᱯᱮ ᱱᱤᱦᱟᱹᱛ ᱱᱟᱜ ᱧᱮᱞ ᱯᱮ᱾ ᱤᱧ ᱡᱟᱦᱟᱸ ᱞᱮᱠᱟ ᱢᱟᱲᱟᱝ ᱦᱚᱸᱧ ᱞᱟᱹᱭ ᱠᱮᱫᱟ, ᱤᱱᱰᱤᱭᱟ ᱠᱷᱚᱱ ᱦᱩᱭᱮᱱ, ᱵᱟᱝᱞᱟᱫᱮᱥ ᱠᱷᱚᱱ ᱦᱩᱭᱮᱱ, ᱟᱹᱰᱤ ᱜᱟᱱ ᱞᱮ ᱢᱮᱦᱱᱚᱛ ᱟᱠᱟᱫᱟ᱾ ᱟᱨ ᱥᱮᱨᱮᱧ ᱨᱮ ᱡᱟᱦᱟᱱᱟᱜ ᱫᱚ ᱚᱱᱠᱟ ᱵᱟᱹᱲᱤᱡ ᱯᱮ ᱵᱩᱡᱷᱟᱹᱣᱟ, ᱤᱠᱟᱹ ᱠᱟᱞᱮᱭᱟ ᱯᱮ᱾ ᱟᱨ ᱱᱚᱛᱮ ᱨᱮ ᱟᱞᱮ ᱴᱤᱢ ᱢᱮᱱᱟᱜ ᱠᱚᱣᱟ, ᱱᱤᱛᱚᱝ ᱫᱟᱠᱟ ᱞᱮ ᱡᱚᱢᱟ ᱱᱟᱜ, 4 ᱵᱟᱡᱮ ᱱᱤᱛᱚᱝ ᱞᱮ ᱦᱮᱡ ᱮᱱᱟ᱾ ᱤᱫᱷᱟᱨ ᱱᱚᱛᱮ ᱨᱮ ᱛᱟᱞᱮ ᱰᱤᱳᱯᱤ ᱢᱮᱱᱟᱭᱟ, ᱱᱩᱭ ᱫᱚ ᱰᱤᱳᱯᱤ ᱠᱟᱱᱟᱭ᱾ ᱱᱚᱰᱮᱱᱤᱡ ᱠᱮᱢᱨᱟᱢᱮᱱ ᱠᱟᱱᱟᱭ, ᱱᱩᱭ ᱦᱚᱸ ᱟᱭᱢᱟᱭ ᱥᱟᱯᱳᱨᱴ ᱞᱤᱫᱤᱧᱟ᱾ ᱟᱨ ᱱᱚᱣᱟ ᱫᱚ ᱡᱩᱭᱮᱞ ᱛᱟᱠᱚ ᱚᱲᱟᱜ ᱠᱟᱱᱟ, ᱡᱟᱦᱟᱸ ᱴᱷᱮᱱ ᱫᱚ ᱦᱟᱸᱜ ᱫᱟᱠᱟ ᱱᱟᱜ ᱞᱮ ᱡᱚᱢ ᱞᱟᱹᱜᱤᱫ᱾ আর কেমন লাগলো দাদা আমার সঙ্গে তো কাজ করে? অনেক ভালো, দাদা অনেক আন্তরিক। আর সব থেকে একটা ভালো বিষয় লাগলো যে একটা কাজ বারবার নেওয়া, মানে এখান থেকে একটা ভালো বড় রকমের ধৈর্য তৈরি হওয়া, যেটা আমাদের বাংলাদেশের অনেক লোকেরই নাই। চালিয়ে দেই, হয়ে গেছে, চলবে, এই জিনিস থেকে বের হওয়ার যে বিষয়, তো দাদার কাছ থেকে সেই জিনিসটা শেখা যে আসলে পারফেক্টলি নেওয়ার জন্য অনেক পরিশ্রম করতে হয়, অনেক ধৈর্য ধরতে হয়, এবং সেটা আমাদের সব থেকে বড় পাওয়া এবং শেখার বিষয়। ধন্যবাদ সবাইকে। Thank you.